Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱰᱤᱮᱢ ᱚᱯᱷᱤᱥ ᱨᱮ ᱛᱮᱦᱮᱧ West Bengal Santal Teachers Association ᱯᱟᱦᱴᱟ ᱥᱮᱫ ᱠᱷᱚᱱ ᱯᱨᱚᱛᱤᱱᱤᱫᱷᱤ ᱰᱮᱯᱩᱴᱮᱥᱚᱱ ᱠᱚ ᱮᱢ ᱠᱮᱜᱼᱟ᱾ ᱵᱟᱰᱟᱭ ᱧᱟᱢ ᱟᱠᱟᱱᱟ ᱡᱮ ᱩᱛᱛᱚᱨ ᱫᱤᱱᱟᱡᱽᱯᱩᱨ ᱨᱮ 11 ᱜᱚᱴᱟᱝ ᱥᱟᱱᱛᱟᱞᱤ ᱢᱤᱰᱤᱭᱟᱢ ᱛᱮ ᱯᱨᱟᱭᱢᱟᱨᱤ ᱥᱠᱩᱞ ᱠᱚ ᱡᱷᱤᱡ ᱟᱠᱟᱫᱟ ᱥᱚᱨᱠᱟᱨ ᱯᱟᱦᱴᱟ ᱥᱮᱫ ᱠᱷᱚᱱ᱾ ᱢᱮᱱᱠᱷᱟᱱ ᱚᱱᱟ ᱠᱚ ᱥᱠᱩᱞ ᱨᱮ ᱢᱟᱪᱮᱫ ᱵᱟᱹᱱᱩᱜ ᱟᱠᱟᱫ ᱠᱚᱣᱟ᱾ ᱟᱨ ᱦᱟᱯᱮᱱ ᱫᱤᱱ ᱨᱮ ᱥᱚᱨᱠᱟᱨ ᱡᱟᱛᱮ ᱡᱚᱛᱚ ᱥᱠᱩᱞ ᱨᱮ ᱢᱟᱪᱮᱫ ᱮ ᱵᱟᱦᱟᱞ ᱠᱚᱢᱟ, ᱚᱱᱟ ᱵᱟᱵᱚᱫ ᱛᱮ ᱫᱟᱹᱵᱤ ᱠᱚ ᱫᱚᱦᱚ ᱟᱠᱟᱫᱼᱟ, ᱥᱮ ᱚᱱᱟ ᱵᱟᱵᱚᱫ ᱛᱮᱜᱮ ᱰᱮᱯᱩᱴᱮᱥᱚᱱ ᱠᱚ ᱮᱢ ᱠᱮᱜᱼᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢᱚᱜ ᱠᱟᱱᱟ, ᱢᱮᱱᱠᱷᱟᱱ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚᱫᱚ ᱥᱮ ᱦᱚᱲ ᱠᱚᱫᱚ ᱱᱤᱛ ᱨᱮᱦᱚᱸ ᱚᱞ ᱯᱟᱲᱦᱟᱣ ᱛᱮᱫᱚ ᱠᱚ ᱛᱟᱭᱚᱢ ᱜᱮᱭᱟ᱾ ᱮᱴᱟᱜ ᱜᱟᱛᱟᱠ ᱨᱮᱱ ᱦᱚᱲ ᱠᱚ ᱡᱟᱦᱟᱸ ᱞᱮᱠᱟ ᱚᱞ ᱯᱟᱲᱦᱟᱣ ᱛᱮᱠᱚ ᱞᱟᱦᱟ ᱪᱟᱞᱟᱣ ᱟᱠᱟᱱᱟ ᱟᱨ ᱵᱷᱮᱜᱟᱨ ᱵᱷᱮᱜᱟᱨ ᱴᱷᱟᱶ ᱨᱮ ᱱᱚᱠᱨᱤ ᱪᱟᱹᱠᱨᱤ ᱦᱚᱸᱠᱚ ᱠᱚᱨᱟᱣᱮᱫ ᱠᱟᱱᱟ, ᱢᱮᱱᱠᱷᱟᱱ ᱥᱟᱱᱛᱟᱲ ᱥᱚᱢᱟᱡᱽ ᱨᱮᱱ ᱦᱚᱲ ᱠᱚᱫᱚ ᱦᱩᱱᱟᱹᱝ ᱚᱞ ᱯᱟᱲᱦᱟᱣ ᱛᱮ ᱵᱟᱝ ᱠᱚ ᱞᱟᱦᱟ ᱫᱟᱲᱮ ᱟᱠᱟᱣᱫᱟ᱾ ᱟᱹᱜᱩᱣᱟᱹᱱ ᱠᱚᱣᱟᱜ ᱠᱟᱛᱷᱟ ᱨᱮ ᱱᱚᱣᱟ ᱵᱟᱰᱟᱭᱚᱜ ᱠᱟᱱᱟ ᱡᱮ ᱥᱟᱱᱛᱟᱲ ᱥᱚᱢᱟᱡᱽ ᱨᱮᱱ ᱯᱟᱹᱴᱷᱩᱣᱟᱹ ᱜᱤᱫᱽᱨᱟᱹ ᱠᱚᱫᱚ ᱜᱷᱟᱨᱚᱸᱡᱽ ᱨᱮ ᱥᱮ ᱚᱲᱟᱜ ᱨᱮᱠᱚ ᱨᱚᱲᱮᱫ ᱠᱟᱱᱟ ᱥᱟᱱᱛᱟᱞᱤ ᱛᱮ, ᱟᱨ ᱥᱠᱩᱞ ᱨᱮᱫᱚ ᱠᱚ ᱯᱟᱲᱦᱟᱣ ᱦᱚᱪᱚᱭᱮᱫ ᱠᱚᱣᱟ ᱵᱟᱝᱞᱟ ᱛᱮ, ᱩᱲᱤᱭᱟᱹ ᱛᱮ, ᱱᱮᱯᱟᱞᱤ ᱛᱮ, ᱦᱤᱱᱫᱤ ᱛᱮ, ᱮᱢᱟᱱ ᱮᱢᱟᱱ ᱠᱚᱛᱮ᱾ ᱢᱮᱱᱠᱷᱟᱱ ᱡᱟᱦᱟᱸᱭ ᱢᱟᱪᱮᱫ ᱠᱚ ᱢᱮᱱᱟᱜ ᱟᱠᱟᱫ ᱠᱚᱣᱟ, ᱩᱱᱠᱩ ᱫᱚ ᱦᱩᱱᱟᱹᱝ ᱮᱴᱟᱜ ᱜᱤᱫᱽᱨᱟᱹ ᱠᱚ ᱯᱟᱲᱦᱟᱣᱮᱫ ᱠᱚᱣᱟ, ᱚᱱᱟ ᱥᱟᱶ ᱥᱟᱶᱛᱮ ᱥᱟᱱᱛᱟᱲ ᱜᱤᱫᱽᱨᱟᱹ ᱦᱚᱸᱠᱚ ᱯᱟᱲᱦᱟᱣᱮᱫ ᱠᱚᱜᱮᱭᱟ᱾ ᱢᱮᱱᱠᱷᱟᱱ ᱥᱟᱱᱛᱟᱲ ᱯᱟᱹᱴᱷᱩᱣᱟᱹ ᱜᱤᱫᱽᱨᱟᱹ ᱠᱚᱫᱚ ᱦᱮᱸ ᱦᱩᱸ ᱠᱟᱛᱮ ᱜᱮᱠᱚ ᱛᱟᱦᱮᱱ ᱠᱟᱱᱟ᱾ ᱩᱱᱠᱩ ᱫᱚ ᱴᱷᱤᱠ ᱴᱷᱟᱠ ᱵᱟᱝ ᱠᱚ ᱨᱚᱲ ᱫᱟᱲᱮᱭᱟᱜ ᱠᱟᱱᱛᱮ, ᱴᱷᱤᱠ ᱥᱟᱺᱦᱤᱡ ᱢᱟᱪᱮᱫ ᱠᱚᱣᱟᱜ ᱠᱟᱛᱷᱟ ᱵᱟᱝ ᱠᱚ ᱵᱩᱡᱷᱟᱹᱣ ᱫᱟᱲᱮᱭᱟᱜ ᱠᱟᱱᱛᱮ, ᱚᱞ ᱯᱟᱲᱦᱟᱣ ᱨᱮ ᱦᱩᱱᱟᱹᱝ ᱥᱤᱵᱤᱞ ᱥᱚᱲᱚᱢ ᱵᱟᱝ ᱠᱚ ᱵᱩᱡᱷᱟᱹᱣᱮᱫ ᱠᱟᱱᱟ᱾ ᱚᱱᱟ ᱠᱷᱟᱹᱛᱤᱨ ᱛᱮᱜᱮ ᱵᱟᱝᱢᱟ ᱡᱩᱫᱤ 10 ᱜᱚᱴᱟᱝ ᱯᱟᱹᱴᱷᱩᱣᱟᱹ ᱜᱤᱫᱽᱨᱟᱹ ᱥᱟᱱᱛᱟᱲ ᱨᱮᱱ ᱥᱠᱩᱞ ᱨᱮᱠᱚ ᱵᱷᱚᱨᱛᱤᱜᱼᱟ, ᱩᱱᱠᱩ ᱢᱩᱫᱽᱨᱮ ᱵᱟᱨᱭᱟ ᱜᱟᱱ ᱯᱟᱹᱴᱷᱩᱣᱟᱹ ᱜᱤᱫᱽᱨᱟᱹ ᱜᱮ ᱠᱷᱟᱹᱞᱤ ᱪᱮᱛᱟᱱ ᱪᱟᱱᱟᱪ ᱦᱟᱹᱵᱤᱡ ᱠᱤᱱ ᱯᱟᱲᱦᱟᱣ ᱫᱟᱲᱮᱭᱟᱜᱼᱟ, ᱵᱟᱹᱠᱤ ᱵᱟᱫ ᱜᱤᱫᱟᱹᱨ ᱯᱤᱫᱟᱹᱨ ᱫᱚ ᱦᱟᱱᱛᱮ ᱱᱟᱛᱮ ᱫᱟᱬᱟ ᱵᱟᱲᱟ ᱠᱟᱛᱮ ᱛᱟᱭᱚᱢ ᱫᱟᱨᱟᱢ ᱩᱱᱠᱩ ᱫᱚ ᱫᱮᱥ ᱵᱤᱫᱮᱥ ᱠᱟᱹᱢᱤ ᱨᱮᱠᱚ ᱪᱟᱞᱟᱜ ᱠᱟᱱᱟ᱾ ᱥᱟᱱᱛᱟᱲ ᱦᱚᱲ ᱠᱚᱣᱟᱜ ᱥᱟᱱᱟᱢ ᱠᱟᱛᱷᱟ ᱵᱩᱡᱷᱟᱹᱣ ᱧᱟᱢ ᱠᱟᱛᱮ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚᱫᱚ ᱟᱠᱚᱣᱟᱜ ᱵᱷᱟᱥᱟ ᱛᱮ ᱥᱮ ᱥᱟᱱᱛᱟᱞᱤ ᱢᱤᱰᱤᱭᱟᱢ ᱛᱮ ᱚᱞᱪᱤᱠᱤ ᱥᱠᱩᱞ ᱡᱷᱤᱡ ᱞᱟᱹᱜᱤᱫ ᱟᱹᱰᱤ ᱛᱮᱫ ᱠᱚ ᱠᱩᱨᱩᱢᱩᱴᱩ ᱞᱮᱫ ᱛᱟᱦᱮᱸᱫ᱾ ᱚᱱᱟᱛᱮ ᱟᱹᱰᱤ ᱟᱭᱢᱟ ᱫᱤᱱ ᱠᱷᱚᱱ ᱜᱮ ᱟᱸᱫᱳᱲ ᱠᱚᱦᱚᱸ ᱮᱛᱚᱦᱚᱵ ᱞᱮᱱᱟ᱾ ᱡᱚᱠᱷᱚᱱ 2003 22 ᱰᱤᱥᱮᱢᱵᱚᱨ ᱥᱚᱝᱵᱤᱫᱷᱟᱱ ᱨᱮ ᱚᱞᱪᱤᱠᱤ ᱯᱟᱥ ᱮᱱᱟ, ᱢᱮᱱᱮᱫ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱨᱮᱭᱟᱜ ᱫᱟᱣ ᱠᱚ ᱧᱟᱢ ᱠᱮᱫᱟ ᱥᱟᱱᱛᱟᱲ ᱦᱚᱲ ᱠᱚ, ᱩᱱ ᱠᱷᱚᱱ ᱜᱮ ᱥᱟᱱᱛᱟᱲ ᱦᱚᱲ ᱨᱮᱱ ᱜᱤᱫᱟᱹᱨ ᱯᱤᱫᱟᱹᱨ ᱠᱚᱫᱚ ᱦᱩᱱᱟᱹᱝ ᱥᱟᱱᱛᱟᱞᱤ ᱢᱤᱰᱤᱭᱟᱢ ᱨᱮ ᱯᱟᱲᱦᱟᱣ ᱞᱟᱹᱜᱤᱫ ᱟᱹᱰᱤ ᱠᱩᱨᱩᱢᱩᱴᱩ ᱠᱚ ᱞᱟᱜᱟᱣ ᱞᱮᱫ ᱛᱟᱦᱮᱸᱫ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱰᱮ ᱜᱮ, ᱟᱹᱰᱤ ᱜᱟᱱ ᱦᱚᱱᱚᱛ ᱯᱚᱱᱚᱛ ᱨᱮ 2007 ᱨᱮ, ᱟᱹᱰᱤ ᱜᱟᱱ ᱦᱚᱱᱚᱛ ᱯᱚᱱᱚᱛ ᱨᱮᱫᱚ 2009 ᱠᱷᱚᱱ ᱚᱞᱪᱤᱠᱤ ᱥᱠᱩᱞ ᱡᱷᱤᱡ ᱟᱠᱟᱱᱟ᱾ ᱢᱮᱱᱠᱷᱟᱱ ᱚᱱᱟ ᱠᱚ ᱥᱠᱩᱞ ᱠᱚᱨᱮ ᱫᱚ ᱦᱩᱱᱟᱹᱝ ᱴᱷᱤᱠ ᱴᱷᱟᱠ ᱢᱟᱪᱮᱫ ᱵᱟᱝ ᱠᱷᱟᱹᱛᱤᱨ ᱛᱮ ᱚᱞ ᱯᱟᱲᱦᱟᱣ ᱦᱩᱱᱟᱹᱝ ᱵᱟᱝ ᱦᱩᱭᱩᱜ ᱠᱟᱱᱟ᱾ ᱚᱱᱟᱛᱮ ᱵᱟᱝᱢᱟ ᱥᱟᱱᱛᱟᱞᱤ ᱢᱤᱰᱤᱭᱟᱢ ᱥᱠᱩᱞ ᱠᱚᱨᱮ ᱫᱚ ᱜᱤᱫᱟᱹᱨ ᱯᱤᱫᱟᱹᱨ ᱡᱟᱹᱥᱛᱤ ᱵᱟᱹᱱᱩᱜ ᱟᱠᱟᱫ ᱠᱚᱣᱟ᱾ ᱦᱚᱲ ᱠᱚᱣᱟᱜ ᱫᱟᱹᱵᱤ ᱫᱚ ᱱᱚᱣᱟ ᱜᱮ, ᱥᱟᱱᱛᱟᱞᱤ ᱢᱤᱰᱤᱭᱟᱢ ᱥᱠᱩᱞ ᱨᱮ ᱡᱟᱛᱮ ᱴᱷᱤᱠ ᱴᱷᱟᱠ ᱢᱟᱪᱮᱫ ᱮ ᱵᱟᱦᱟᱞ ᱠᱚᱢᱟ ᱥᱚᱨᱠᱟᱨ᱾ ᱚᱱᱟ ᱠᱷᱟᱹᱛᱤᱨ ᱛᱮ ᱛᱤᱦᱤᱧ ᱩᱛᱛᱚᱨ ᱫᱤᱱᱟᱡᱽᱯᱩᱨ ᱰᱤᱮᱢ ᱚᱯᱷᱤᱥ ᱨᱮ ᱯᱨᱚᱛᱤᱱᱤᱫᱷᱤ ᱰᱮᱯᱩᱴᱮᱥᱚᱱ ᱠᱚ ᱫᱚᱦᱚ ᱞᱮᱫ ᱛᱟᱦᱮᱸᱫ᱾ ᱚᱱᱟ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ ᱳᱭᱮᱥᱴ ᱵᱮᱝᱜᱚᱞ ᱥᱟᱱᱛᱟᱞᱤ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ᱾ ᱛᱮᱦᱮᱧ ᱫᱚ ᱱᱚᱜᱼᱚᱭ ᱟᱵᱚᱨᱮᱱ ᱯᱟᱨᱥᱮᱛ ᱜᱚᱢᱠᱮ ᱡᱟᱦᱟᱸᱭ ᱢᱮᱱ ᱠᱮᱫ, ᱳᱭᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱨᱮᱱ ᱯᱟᱨᱥᱮᱛ ᱜᱚᱢᱠᱮ ᱯᱟᱪᱤ ᱜᱳᱯᱟᱞ ᱦᱮᱢᱵᱨᱚᱢ ᱜᱚᱢᱠᱮ ᱡᱟᱦᱟᱸᱭ ᱢᱮᱱ ᱠᱮᱫ, ᱚᱱᱠᱟ ᱞᱮᱠᱟ ᱛᱮᱜᱮ 28 ᱛᱟᱹᱨᱤᱠᱷ ᱨᱮ ᱱᱚᱣᱟ ᱥᱚᱯᱷᱚᱨ ᱩᱛᱛᱚᱨ ᱵᱚᱝᱜᱚ ᱨᱮ ᱮᱦᱚᱵ ᱟᱠᱟᱱᱟ᱾ ᱫᱚᱠᱠᱷᱤᱱ ᱵᱚᱝᱜᱚ ᱨᱮᱫᱚ ᱚᱱᱛᱚᱛᱚ ᱩᱛᱛᱚᱨ ᱵᱚᱝᱜᱚ ᱠᱷᱚᱱ ᱫᱚ ᱱᱟᱯᱟᱭ ᱛᱮᱜᱮ ᱥᱟᱱᱛᱟᱞᱤ ᱢᱤᱰᱤᱭᱟᱢ ᱚᱸᱰᱮ ᱯᱟᱲᱦᱟᱣ ᱠᱚ ᱦᱩᱭᱩᱜ ᱠᱟᱱᱟ᱾ ᱫᱚᱠᱠᱷᱤᱱ ᱵᱚᱝᱜᱚ ᱨᱮᱫᱚ ᱡᱮᱢᱚᱱ ᱵᱷᱚᱞᱮᱱᱴᱤᱭᱟᱨᱥ ᱠᱚ ᱢᱟᱪᱮᱫ ᱢᱮᱱᱟᱜ ᱠᱚᱣᱟ, 2021-22 ᱥᱮᱥᱚᱱ ᱨᱮᱦᱚᱸ ᱵᱟᱸᱠᱩᱲᱟ ᱯᱩᱨᱩᱞᱤᱭᱟᱹ ᱠᱚᱨᱮ ᱠᱚ ᱱᱤᱭᱳᱜᱽ ᱦᱚᱪᱚ ᱦᱩᱭ ᱟᱠᱟᱱᱟ, ᱡᱟᱦᱟᱸ ᱫᱚ ᱢᱟᱪᱮᱫ ᱥᱮᱢᱞᱮᱫ ᱟᱜ ᱯᱩᱨᱟᱹᱴᱟᱭ ᱚᱱᱟ ᱠᱟᱹᱢᱤ ᱨᱮ ᱚᱵᱚᱫᱟᱱ, ᱯᱩᱨᱟᱹᱴᱟᱭ ᱜᱨᱟᱥᱨᱩᱴ ᱞᱮᱵᱮᱞ ᱠᱷᱚᱱ ᱮᱥᱮᱥᱮᱢ ᱥᱴᱮᱴ ᱯᱚᱨᱡᱚᱱᱛᱚ ᱱᱩᱠᱩ ᱠᱚᱣᱟᱜ ᱨᱤᱯᱳᱨᱴ ᱦᱚᱸ ᱠᱳᱞ ᱞᱮᱱᱟ᱾ ᱱᱚᱰᱮ ᱦᱚᱸ, ᱱᱚᱰᱮ ᱰᱤᱮᱢ ᱥᱟᱛᱮ ᱜᱟᱞᱢᱟᱨᱟᱣ ᱦᱩᱭᱱᱟ, ᱡᱟᱛᱮ ᱱᱚᱰᱮ ᱡᱟᱦᱟᱸ ᱛᱤᱱᱟᱹᱜ ᱱᱩᱠᱩ ᱵᱷᱚᱞᱮᱱᱴᱤᱭᱟᱨᱥ ᱢᱟᱪᱮᱫ ᱠᱚ ᱢᱮᱱᱟᱜ ᱠᱚ, ᱱᱚᱰᱮ ᱦᱚᱸ ᱱᱩᱠᱩ ᱥᱠᱩᱞ ᱠᱷᱚᱱ ᱮᱥᱟᱭ ᱥᱮ ᱱᱚᱰᱮ ᱰᱤᱟᱭᱰᱤᱯᱤᱥᱤ ᱪᱮᱭᱟᱨᱢᱮᱱ ᱢᱟᱫᱽᱫᱷᱚᱢ ᱛᱮ ᱡᱟᱛᱮ ᱥᱴᱮᱴ ᱮᱥᱮᱥᱮᱢ ᱴᱷᱮᱡ ᱨᱤᱯᱳᱨᱴ ᱪᱟᱞᱟᱜ ᱢᱟ ᱟᱨ ᱚᱸᱰᱮ ᱠᱷᱚᱱ ᱯᱮᱨᱟ ᱴᱤᱪᱟᱨ ᱞᱮᱠᱟᱛᱮ ᱠᱚ ᱵᱟᱦᱟᱞᱚᱜ ᱢᱟ, ᱚᱱᱟ ᱰᱤᱮᱢ ᱥᱟᱶᱛᱮ ᱨᱚᱯᱚᱲ ᱦᱩᱭᱱᱟ᱾ ᱰᱤᱮᱢ ᱮ ᱢᱮᱱᱫᱟ, ᱤᱧ ᱟᱯᱨᱟᱱᱤᱧ ᱪᱮᱥᱴᱟᱭᱟ, ᱟᱯᱮ ᱯᱟᱥᱮ ᱨᱮ ᱢᱤᱱᱟᱹᱧᱟ᱾ ᱟᱨ ᱱᱚᱣᱟ ᱠᱚᱜᱮ ᱟᱨ ᱥᱟᱱᱟᱢᱟᱜ ᱞᱮᱠᱟᱱᱟᱜ ᱜᱮ, ᱵᱤᱥᱮᱥ ᱠᱚᱨᱮ ᱥᱟᱱᱛᱟᱞᱤ ᱢᱤᱰᱤᱭᱟᱢ ᱥᱤᱠᱠᱷᱟ ᱤᱫᱤ ᱠᱟᱛᱮᱫ ᱜᱟᱞᱢᱟᱨᱟᱣ ᱦᱩᱭᱱᱟ, ᱦᱳᱥᱴᱮᱞ ᱤᱫᱤ ᱠᱟᱛᱮᱫ ᱜᱟᱞᱢᱟᱨᱟᱣ ᱦᱩᱭᱱᱟ, ᱡᱮ ᱡᱚᱛᱚ ᱡᱟᱦᱟᱸ ᱛᱤᱱᱟᱹᱜ ᱱᱚᱰᱮ ᱪᱷᱚᱴᱤ ᱩᱛᱛᱚᱨ ᱫᱤᱱᱟᱡᱽᱯᱩᱨ ᱨᱮ ᱦᱟᱭ ᱥᱠᱩᱞ ᱪᱟᱞᱟᱜ ᱠᱟᱱᱟ, ᱯᱨᱚᱛᱛᱮᱠᱴᱤ ᱥᱠᱩᱞ ᱨᱮ ᱦᱳᱥᱴᱮᱞ ᱡᱟᱛᱮ ᱦᱩᱭᱩᱜ ᱢᱟ᱾ ᱦᱳᱥᱴᱮᱞ ᱵᱟᱝ ᱠᱷᱟᱹᱛᱤᱨ ᱛᱮᱦᱚᱸ ᱱᱚᱰᱮ ᱥᱟᱱᱛᱟᱞᱤ ᱢᱤᱰᱤᱭᱟᱢ ᱴᱷᱤᱠ ᱴᱷᱟᱠ ᱚᱞᱚᱜ ᱯᱟᱲᱦᱟᱣ ᱵᱟᱝ ᱦᱩᱭᱩᱜ ᱠᱟᱱᱟ, ᱯᱟᱹᱴᱷᱩᱣᱟᱹ ᱠᱚ ᱵᱟᱹᱱᱩᱜ ᱠᱚᱣᱟ᱾ ᱱᱚᱣᱟ ᱢᱮᱛᱟᱭ ᱢᱮᱱ ᱦᱩᱭᱱᱟ, ᱚᱱᱟ ᱥᱟᱶᱛᱮ ᱢᱟᱪᱮᱫ ᱠᱚ ᱡᱟᱛᱮ ᱠᱚ ᱵᱟᱦᱟᱞᱚᱜ ᱢᱟ, ᱚᱱᱟ ᱦᱚᱸ ᱜᱟᱞᱢᱟᱨᱟᱣ ᱦᱩᱭᱱᱟ᱾ ᱱᱩᱠᱩ ᱫᱚ ᱵᱤᱥᱮᱥ ᱠᱚᱨᱮ ᱱᱚᱣᱟᱭ ᱢᱮᱱ ᱠᱮᱫᱟ, ᱤᱧ ᱱᱚᱰᱮ 3 ᱫᱤᱱᱤᱧ ᱛᱟᱦᱮᱱᱟ, ᱤᱧ ᱥᱟᱱᱛᱟᱞᱤ ᱢᱤᱰᱤᱭᱟᱢ ᱪᱮᱛᱟᱱ ᱨᱮ ᱡᱟᱦᱟᱸ ᱠᱚ ᱟᱱᱟᱴ ᱢᱮᱱᱟᱜᱼᱟ, ᱟᱯᱮ ᱫᱤᱱᱟᱹᱢ ᱜᱮ ᱦᱤᱡᱩᱜ ᱯᱮ, ᱤᱧ ᱵᱟᱹᱧ ᱵᱤᱨᱚᱠᱛᱚᱜᱼᱟ᱾ ᱡᱮ ᱥᱟᱱᱛᱟᱞᱤ ᱢᱤᱰᱤᱭᱟᱢ ᱡᱟᱦᱟᱸ ᱠᱚᱨᱮ ᱥᱠᱩᱞ ᱢᱮᱱᱟᱜᱼᱟ, ᱢᱟᱪᱮᱫ ᱟᱱᱟᱴ ᱤᱫᱤ ᱠᱟᱛᱮ ᱤᱧ ᱥᱟᱛᱮ ᱜᱟᱞᱢᱟᱨᱟᱣ ᱯᱮ, ᱯᱚᱨᱤᱠᱟᱴᱷᱟᱢᱳ ᱤᱫᱤ ᱠᱟᱛᱮ ᱤᱧ ᱥᱟᱛᱮ ᱜᱟᱞᱢᱟᱨᱟᱣ ᱯᱮ, ᱵᱳᱭ ᱠᱚ ᱤᱫᱤ ᱠᱟᱛᱮ, ᱡᱚᱛᱚ ᱤᱫᱤ ᱠᱟᱛᱮ, ᱛᱟᱦᱚᱞᱮ ᱤᱧᱤᱧ ᱪᱮᱥᱴᱟᱭᱟ ᱡᱮ ᱟᱹᱰᱤ ᱫᱨᱩᱛᱚ, ᱟᱹᱰᱤ ᱩᱥᱟᱹᱨᱟ ᱚᱱᱟ ᱠᱚ ᱥᱚᱢᱚᱥᱥᱟ ᱤᱧᱤᱧ ᱥᱚᱢᱟᱫᱷᱟᱱᱟ᱾ ᱟᱨ ᱚᱱᱟ ᱠᱚ ᱠᱟᱛᱷᱟ ᱞᱟᱹᱭ ᱯᱟᱥᱱᱟᱣ ᱞᱮᱠᱷᱟᱱ ᱜᱮ ᱩᱛᱛᱚᱨ ᱵᱚᱝᱜᱚ ᱨᱮᱱ ᱟᱨ ᱩᱛᱛᱚᱨ ᱫᱤᱱᱟᱡᱽᱯᱩᱨ ᱨᱮᱱ ᱡᱩᱫᱤ ᱜᱟᱨᱡᱮᱱᱥ ᱠᱚ ᱱᱚᱣᱟ ᱠᱚ ᱠᱷᱚᱵᱚᱨ ᱠᱚ ᱵᱩᱡᱟ ᱠᱚ, ᱚᱱᱛᱚᱛᱚ ᱤᱧᱟᱹᱜ ᱯᱟᱹᱛᱭᱟᱹᱣ ᱢᱮᱱᱟᱜᱼᱟ, ᱰᱤᱮᱢ ᱮ ᱢᱮᱱᱫᱟ ᱤᱧᱟᱹᱜ ᱯᱟᱹᱛᱭᱟᱹᱣ ᱢᱮᱱᱟᱜᱼᱟ, ᱡᱟᱦᱟᱸ ᱛᱤᱱᱟᱹᱜ ᱩᱱᱠᱩ ᱥᱟᱱᱛᱟᱲ ᱢᱤᱰᱤᱭᱟᱢ ᱨᱮᱱ ᱯᱟᱹᱴᱷᱩᱣᱟᱹ ᱠᱚ ᱟᱨᱚ ᱵᱮᱥᱤ ᱠᱚ ᱵᱷᱚᱨᱛᱤᱜ ᱟᱠᱚ, ᱥᱮ ᱡᱟᱦᱟᱸᱭ ᱠᱚ ᱡᱩᱫᱤ ᱦᱟᱱᱛᱮ ᱱᱟᱛᱮ ᱠᱚ ᱪᱟᱞᱟᱣ ᱟᱠᱟᱱ ᱨᱮᱦᱚᱸ ᱱᱚᱣᱟ ᱠᱚ ᱦᱟᱭ ᱥᱠᱩᱞ ᱠᱚᱨᱮ ᱠᱚ ᱩᱱᱠᱩ ᱚᱵᱚᱥᱥᱳᱭ ᱠᱚ ᱵᱷᱚᱨᱛᱤ ᱨᱩᱣᱟᱹᱲᱚᱜᱼᱟ ᱠᱚ, ᱚᱱᱮ ᱚᱱᱟ ᱟᱥᱟᱥ ᱮ ᱢᱮᱱ ᱠᱮᱫᱟᱭ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱰᱮᱯᱩᱴᱮᱥᱚᱱ ᱠᱟᱹᱢᱤ ᱦᱚᱨᱟ ᱨᱮᱫᱚ ᱠᱷᱟᱹᱞᱤ ᱩᱛᱛᱚᱨ ᱫᱤᱱᱟᱡᱽᱯᱩᱨ ᱨᱮᱱ ᱟᱹᱜᱩᱣᱟᱹᱱ ᱠᱚᱫᱚ ᱵᱟᱝᱟ, ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱦᱚᱸ ᱯᱨᱚᱛᱤᱱᱤᱫᱷᱤ ᱰᱮᱯᱩᱴᱮᱥᱚᱱ ᱮᱢ ᱞᱟᱹᱜᱤᱫ ᱟᱹᱜᱩᱣᱟᱹᱱ ᱠᱚᱠᱚ ᱥᱮᱴᱮᱨ ᱞᱮᱱ ᱛᱟᱦᱮᱸᱫ, ᱡᱟᱦᱟᱸ ᱫᱚ ᱵᱟᱸᱠᱩᱲᱟ, ᱯᱩᱨᱩᱞᱤᱭᱟ, ᱡᱷᱟᱲᱜᱨᱟᱢ ᱮᱢᱟᱱ ᱮᱢᱟᱱ ᱴᱷᱟᱶ ᱠᱷᱚᱱ ᱦᱚᱸ ᱢᱤᱫ ᱵᱟᱨ ᱦᱚᱲ ᱠᱚ ᱥᱮᱴᱮᱨ ᱞᱮᱱ ᱛᱟᱦᱮᱸᱫ᱾ ᱰᱮᱯᱩᱴᱮᱥᱚᱱ ᱠᱟᱹᱢᱤ ᱦᱚᱨᱟ ᱨᱮ ᱟᱹᱜᱩᱣᱟᱹᱱ ᱞᱮᱠᱟᱛᱮ ᱠᱚ ᱛᱟᱦᱮᱸ ᱠᱟᱱᱟ ᱯᱟᱹᱪᱩ ᱜᱳᱯᱟᱞ ᱦᱮᱢᱵᱨᱚᱢ, ᱵᱳᱭᱫᱚᱱᱟᱛᱷ ᱴᱩᱰᱩ, ᱜᱳᱨᱟᱪᱟᱸᱫᱽ ᱴᱩᱰᱩ, ᱨᱟᱡᱮᱱ ᱦᱟᱸᱥᱫᱟ, ᱫᱤᱞᱤᱯ ᱠᱤᱥᱠᱩ, ᱥᱚᱯᱚᱱ ᱢᱩᱨᱢᱩ ᱮᱢᱟᱱ ᱮᱢᱟᱱ ᱠᱚ᱾ ᱛᱤᱦᱤᱧ ᱫᱚ ᱩᱛᱛᱚᱨ ᱫᱤᱱᱟᱡᱽᱯᱩᱨ ᱰᱤᱮᱢ ᱥᱟᱶ ᱟᱹᱰᱤ ᱟᱭᱢᱟ ᱞᱮᱠᱟᱱᱟᱜ ᱠᱚ ᱜᱟᱞᱢᱟᱨᱟᱣ ᱜᱚᱴᱟ ᱠᱮᱫᱟ, ᱡᱟᱛᱮ ᱦᱟᱯᱮᱱ ᱫᱤᱱ ᱨᱮ ᱥᱟᱱᱛᱟᱞᱤ ᱢᱤᱰᱤᱭᱟᱢ ᱡᱟᱦᱟᱸ ᱠᱚ ᱥᱠᱩᱞ ᱢᱮᱱᱟᱜ ᱟᱠᱟᱫᱟ, ᱚᱱᱟ ᱠᱚᱨᱮ ᱢᱟᱪᱮᱫ ᱠᱚ ᱵᱟᱦᱟᱞᱚᱜ ᱢᱟ ᱟᱨ ᱱᱟᱭᱛᱮ ᱱᱟᱯᱟᱭ ᱛᱮ ᱥᱠᱩᱞ ᱠᱚᱦᱚᱸ ᱪᱟᱞᱟᱜ ᱢᱟ, ᱟᱨ ᱚᱠᱟ ᱠᱚ ᱥᱠᱩᱞ ᱠᱷᱚᱱ ᱯᱟᱹᱴᱷᱩᱣᱟᱹ ᱜᱤᱫᱽᱨᱟᱹ ᱠᱚᱠᱚ ᱥᱟᱦᱟ ᱟᱠᱟᱱᱟ ᱥᱮ ᱮᱴᱟᱜ ᱥᱠᱩᱞ ᱠᱚ ᱪᱟᱞᱟᱣ ᱟᱠᱟᱱᱟ, ᱩᱱᱠᱩ ᱯᱟᱹᱴᱷᱩᱣᱟᱹ ᱜᱤᱫᱽᱨᱟᱹ ᱦᱚᱸ ᱡᱟᱛᱮ ᱚᱱᱟ ᱥᱠᱩᱞ ᱨᱮᱠᱚ ᱦᱮᱡ ᱨᱩᱣᱟᱹᱲᱚᱜ ᱢᱟ ᱟᱨ ᱵᱮᱥ ᱛᱮᱠᱚ ᱚᱞ ᱯᱟᱲᱦᱟᱜ ᱢᱟ᱾ ᱱᱚᱰᱮ ᱫᱚ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱡᱟᱦᱟᱸ 28 ᱛᱟᱹᱨᱤᱠᱷ ᱠᱷᱚᱱᱟᱜ ᱩᱛᱛᱚᱨ ᱵᱚᱝᱜᱚ ᱡᱮᱞᱟ ᱥᱚᱯᱷᱚᱨ ᱥᱟᱶᱛᱮ ᱥᱤᱠᱠᱷᱟ ᱥᱚᱯᱷᱚᱨ ᱡᱟᱦᱟᱸ ᱮᱦᱚᱵ ᱟᱠᱟᱱᱟ, ᱚᱱᱟ ᱨᱮᱱᱟᱜ ᱚᱝᱜᱚ ᱦᱤᱥᱟᱹᱵ ᱛᱮ ᱥᱮ ᱚᱝᱥᱚ ᱦᱤᱥᱟᱹᱵ ᱛᱮ ᱛᱮᱦᱮᱧ ᱩᱛᱛᱚᱨ ᱫᱤᱱᱟᱡᱽᱯᱩᱨ ᱨᱮ ᱡᱟᱦᱟᱸ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱟ ᱡᱟᱛᱮ ᱱᱟᱭᱛᱮ ᱱᱟᱯᱟᱭ ᱛᱮ ᱪᱟᱞᱟᱜ ᱢᱟ, ᱟᱨ ᱡᱟᱦᱟᱸ ᱮᱴᱠᱮᱴᱚᱬᱮ ᱠᱚ ᱢᱮᱱᱟᱜᱼᱟ, ᱚᱱᱟ ᱮᱴᱠᱮᱴᱚᱬᱮ ᱠᱚ ᱪᱮᱫ ᱞᱮᱠᱟ ᱱᱟᱯᱟᱭ ᱛᱮ ᱥᱚᱞᱦᱮ ᱛᱟᱵᱚᱱ ᱢᱟ, ᱚᱱᱟ ᱦᱚᱛᱮᱡ ᱛᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱥᱟᱶᱛᱮ ᱱᱚᱰᱮ ᱨᱮᱱ ᱟᱵᱚᱨᱮᱱ ᱢᱟᱪᱮᱫ ᱢᱟᱪᱮᱛᱟᱹᱱᱤ ᱠᱚ ᱢᱮᱱᱟᱜ ᱠᱚᱣᱟ, ᱥᱟᱱᱟᱢ ᱞᱮᱠᱟᱱ ᱵᱷᱚᱞᱮᱱᱴᱤᱭᱟᱨ ᱴᱤᱪᱟᱨᱥ ᱢᱮᱱᱟᱜ ᱠᱚᱣᱟ, ᱤᱱ ᱥᱟᱨᱵᱷᱤᱥ ᱴᱤᱪᱟᱨᱥ ᱢᱮᱱᱟᱜ ᱠᱚᱣᱟ, ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱰᱤᱮᱢ ᱴᱷᱮᱱ ᱰᱮᱯᱩᱴᱮᱥᱚᱱ ᱮᱢ ᱦᱩᱭᱱᱟ᱾ ᱱᱚᱰᱮ ᱡᱟᱦᱟᱸ ᱫᱚᱠᱠᱷᱤᱱ ᱵᱚᱝᱜᱚ ᱨᱮ ᱪᱮᱫ ᱞᱮᱠᱟ ᱥᱟᱱᱛᱟᱞᱤ ᱢᱤᱰᱤᱭᱟᱢ ᱥᱠᱩᱞ ᱠᱚ ᱪᱟᱞᱟᱜ ᱠᱟᱱᱟ, ᱴᱷᱤᱠ ᱚᱱᱠᱟ ᱜᱮ ᱡᱟᱛᱮ ᱱᱚᱣᱟ ᱩᱛᱛᱚᱨ ᱵᱚᱝᱜᱚ ᱨᱮᱦᱚᱸ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱟᱦᱟ ᱪᱟᱞᱟᱜ ᱢᱟ᱾ ᱵᱤᱥᱮᱥ ᱠᱟᱭᱛᱮ ᱤᱱᱯᱷᱨᱟᱥᱴᱨᱟᱠᱪᱟᱨ ᱞᱟᱹᱭᱛᱮ ᱪᱮᱫ ᱞᱮᱠᱟ ᱯᱚᱛᱚᱵ ᱠᱚ, ᱥᱟᱶᱛᱮ ᱱᱚᱰᱮ ᱡᱟᱦᱟᱸ ᱯᱚᱨᱤᱠᱟᱴᱷᱟᱢᱳ ᱢᱮᱱᱟᱜᱼᱟ, ᱥᱠᱩᱞ ᱨᱮᱱᱟᱜ ᱵᱤᱞᱰᱤᱝ ᱠᱚ, ᱟᱨ ᱚᱱᱟ ᱥᱟᱶᱛᱮ ᱢᱟᱪᱮᱫ ᱠᱚ ᱡᱟᱛᱮ ᱵᱟᱦᱟᱞᱚᱜ ᱢᱟᱠᱚ, ᱟᱨ ᱱᱚᱰᱮ ᱵᱷᱚᱞᱮᱱᱴᱤᱭᱟᱨ ᱴᱤᱪᱟᱨᱥ ᱠᱚ ᱡᱟᱦᱟᱸ ᱠᱚ ᱢᱮᱱᱟᱜ ᱠᱚᱣᱟ ᱩᱱᱠᱩ ᱡᱟᱛᱮ ᱠᱚ ᱵᱟᱦᱟᱞᱚᱜ ᱢᱟ, ᱥᱟᱶᱛᱮ ᱤᱱ ᱥᱟᱨᱵᱷᱤᱥ ᱴᱤᱪᱟᱨᱥ ᱠᱚ ᱡᱟᱦᱟᱸᱭ ᱠᱚ ᱢᱮᱱᱟᱜ ᱠᱚᱣᱟ ᱩᱱᱠᱩ ᱡᱟᱛᱮ ᱠᱚ ᱯᱟᱨᱢᱟᱱᱮᱱᱴᱚᱜ ᱢᱟ, ᱱᱚᱜᱼᱚ ᱱᱚᱣᱟ ᱠᱚ ᱤᱫᱤ ᱠᱟᱛᱮ ᱚᱨᱚᱲ ᱨᱚᱯᱚᱲ ᱜᱟᱞᱢᱟᱨᱟᱣ ᱦᱩᱭ ᱟᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱠᱷᱟᱹᱞᱤ ᱥᱚᱝᱜᱚᱴᱷᱚᱱ ᱨᱮᱱ ᱟᱹᱜᱩᱣᱟᱹᱱ ᱠᱚ ᱥᱩᱢᱩᱝ ᱫᱚ ᱵᱟᱝ, ᱛᱮᱦᱮᱧᱟᱜ ᱯᱨᱚᱛᱤᱱᱤᱫᱷᱤ ᱰᱮᱯᱩᱴᱮᱥᱚᱱ ᱨᱮᱫᱚ ᱡᱟᱦᱟᱸᱭ ᱵᱷᱚᱞᱮᱱᱴᱤᱭᱟᱨᱥ ᱞᱮᱠᱟᱛᱮ ᱱᱤᱛᱚᱜ ᱠᱚ ᱢᱟᱪᱮᱛᱚᱜ ᱠᱟᱱᱟ, ᱱᱤᱛᱚᱜ ᱚᱞᱪᱤᱠᱤ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚ ᱯᱟᱲᱦᱟᱣᱮᱫ ᱠᱚ ᱜᱮᱭᱟ, ᱩᱱᱠᱩ ᱦᱚᱸᱠᱚ ᱥᱮᱴᱮᱨ ᱞᱮᱱ ᱛᱟᱦᱮᱸᱫ᱾ ᱚᱞᱪᱤᱠᱤ ᱥᱠᱩᱞ ᱪᱮᱫ ᱞᱮᱠᱟᱨᱮ ᱱᱟᱯᱟᱭ ᱪᱟᱞᱟᱜᱼᱟ, ᱪᱮᱫ ᱞᱮᱠᱟ ᱠᱚᱨᱟᱣ ᱦᱩᱭᱩᱜᱼᱟ, ᱥᱟᱱᱟᱢ ᱠᱟᱛᱷᱟ ᱜᱮ ᱰᱤᱮᱢ ᱥᱟᱶ ᱠᱚ ᱜᱟᱞᱢᱟᱨᱟᱣ ᱜᱚᱴᱟ ᱠᱮᱫᱟ᱾ ᱩᱛᱛᱚᱨ ᱫᱤᱱᱟᱡᱽᱯᱩᱨ ᱠᱷᱚᱱ ᱵᱟᱡᱟᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾ ᱢᱚᱱᱤᱯᱩᱨ ᱨᱮᱱᱟᱜ ᱜᱷᱚᱴᱚᱱ ᱤᱫᱤ ᱠᱟᱛᱮ ᱞᱮᱛᱟᱲ ᱜᱮ ᱟᱹᱫᱤᱵᱟᱹᱥᱤ ᱜᱚᱱᱚᱴᱷᱚᱱ ᱨᱮᱱ ᱟᱹᱭᱩᱨᱤᱭᱟᱹ ᱠᱚ ᱵᱤᱨᱩᱫᱷ ᱮᱫᱟ ᱵᱷᱟᱨᱚᱛ ᱥᱚᱨᱠᱟᱨ ᱥᱟᱶᱛᱮ ᱢᱚᱱᱤᱯᱩᱨ ᱥᱚᱨᱠᱟᱨ ᱵᱤᱨᱩᱫᱷ ᱨᱮ᱾ ᱟᱨ ᱚᱱᱠᱟ ᱜᱮ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱯᱮᱥᱟ ᱠᱳᱚᱨᱰᱤᱱᱮᱥᱚᱱ ᱠᱩᱢᱩᱴ ᱯᱟᱦᱴᱟ ᱥᱮᱫ ᱠᱷᱚᱱ ᱜᱚᱴᱟ ᱢᱚᱭᱩᱨᱵᱷᱚᱸᱡᱽ ᱠᱚ ᱛᱟᱞᱛᱟᱞᱟᱣ ᱠᱮᱜᱼᱟ᱾ ᱨᱮᱞᱤ ᱛᱟᱞᱟᱛᱮ ᱵᱤᱨᱩᱫᱷ ᱠᱚ ᱥᱚᱫᱚᱨ ᱠᱮᱜᱼᱟ ᱟᱨ ᱠᱟᱞᱮᱠᱴᱚᱨ ᱢᱟᱨᱯᱷᱚᱛ ᱛᱮ ᱨᱟᱥᱴᱨᱚᱯᱚᱛᱤ ᱫᱟᱹᱵᱤ ᱥᱟᱠᱟᱢ ᱠᱚ ᱪᱟᱞ ᱟᱫᱮᱭᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮᱫᱚ ᱠᱤᱪᱷᱩ ᱫᱤᱱ ᱢᱟᱲᱟᱝ ᱠᱷᱚᱱ ᱟᱹᱰᱤ ᱛᱮᱫ ᱜᱮ ᱱᱟᱦᱟᱪᱟᱨ ᱜᱷᱚᱴᱚᱱ ᱠᱚ ᱦᱩᱭ ᱤᱫᱤᱜ ᱠᱟᱱᱟ᱾ ᱚᱱᱟ ᱱᱟᱦᱟᱪᱟᱨ ᱜᱷᱚᱴᱚᱱ ᱠᱚ ᱡᱟᱛᱮ ᱟᱞᱚ ᱦᱩᱭᱩᱜ ᱢᱟ, ᱚᱱᱟᱛᱮ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱥᱚᱨᱠᱟᱨᱤ ᱚᱯᱷᱤᱥ ᱠᱚᱨᱮ ᱰᱮᱯᱩᱴᱮᱥᱚᱱ ᱠᱚ ᱮᱢᱮᱫ ᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱭᱟᱜ ᱠᱟᱞᱮᱠᱴᱚᱨ ᱚᱯᱷᱤᱥ ᱨᱮ ᱰᱮᱯᱩᱴᱮᱥᱚᱱ ᱠᱚ ᱮᱢ ᱠᱮᱫᱟ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ᱾ ᱟᱹᱜᱩᱣᱟᱹᱱ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱥᱟᱱᱛᱟᱲ ᱛᱤᱨᱞᱟᱹ ᱥᱮ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ ᱡᱟᱦᱟᱸ ᱜᱷᱚᱴᱚᱱ ᱠᱚ ᱦᱩᱭ ᱤᱫᱤᱜ ᱠᱟᱱᱟ, ᱢᱮᱱᱠᱷᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱟᱦᱮᱱ ᱛᱩᱞᱩᱡ ᱱᱚᱝᱠᱟ ᱵᱮᱵᱟᱹᱲᱤᱡ ᱱᱟᱦᱟᱪᱟᱨ ᱜᱷᱚᱴᱚᱱ ᱠᱚ ᱦᱩᱭ ᱤᱫᱤᱜ ᱠᱟᱱᱟ, ᱚᱱᱟᱛᱮ ᱟᱹᱰᱤ ᱛᱮᱫ ᱜᱮ ᱨᱟᱹᱜᱤ ᱠᱚ ᱥᱚᱫᱚᱨᱮᱫ ᱠᱟᱱᱟ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚ᱾ ᱚᱱᱟᱛᱮ ᱢᱤᱫ ᱢᱟᱨᱟᱝ ᱢᱤᱪᱷᱤᱞ ᱛᱟᱞᱟᱛᱮ ᱟᱠᱚ ᱫᱚ ᱠᱟᱞᱮᱠᱴᱚᱨ ᱚᱯᱷᱤᱥ ᱥᱟᱢᱟᱝ ᱨᱮᱠᱚ ᱪᱟᱞᱟᱣ ᱮᱱᱟ ᱟᱨ ᱚᱸᱰᱮ ᱰᱮᱯᱩᱴᱮᱥᱚᱱ ᱠᱚ ᱮᱢ ᱠᱮᱜᱼᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱮᱴᱟᱜ ᱜᱟᱛᱟᱠ ᱨᱮᱱ ᱦᱚᱲ ᱫᱚ ᱱᱟᱭᱛᱮ ᱱᱟᱯᱟᱭ ᱛᱮ ᱡᱤᱭᱚᱱ ᱠᱚ ᱠᱷᱟᱸᱰᱟᱣ ᱫᱟᱲᱮᱭᱟᱜ ᱠᱟᱱᱟ, ᱢᱮᱱᱠᱷᱟᱱ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱱᱟᱭᱛᱮ ᱱᱟᱯᱟᱭ ᱛᱮ ᱡᱤᱭᱚᱱ ᱵᱟᱝ ᱠᱚ ᱠᱷᱟᱸᱰᱟᱣ ᱫᱟᱲᱮᱭᱟᱜ ᱠᱟᱱᱟ᱾ ᱟᱹᱫᱤᱵᱟᱹᱥᱤ ᱜᱷᱟᱨᱚᱸᱡᱽ ᱨᱮᱱ ᱠᱩᱲᱤ ᱜᱤᱫᱽᱨᱟᱹ ᱠᱚᱫᱚ ᱦᱟᱸᱰᱮ ᱱᱟᱸᱰᱮ ᱠᱚ ᱱᱟᱦᱟᱪᱟᱨ ᱦᱚᱪᱚᱜ ᱠᱟᱱᱟ, ᱥᱠᱩᱞ ᱠᱚᱞᱮᱡᱽ ᱠᱚ ᱪᱟᱞᱟᱜ ᱠᱟᱱᱟ ᱵᱚᱨ ᱵᱚᱛᱚᱨ ᱛᱮ, ᱢᱮᱱᱠᱷᱟᱱ ᱩᱱᱠᱩ ᱪᱮᱛᱟᱱ ᱨᱮᱦᱚᱸ ᱱᱟᱦᱟᱪᱟᱨ ᱠᱚ ᱦᱩᱭᱩᱜ ᱠᱟᱱᱟ᱾ ᱡᱟᱛᱮ ᱚᱱᱟ ᱠᱚ ᱜᱷᱚᱴᱚᱱ ᱟᱞᱚ ᱦᱩᱭᱩᱜ ᱢᱟ, ᱚᱱᱟᱛᱮ ᱥᱚᱨᱠᱟᱨ ᱠᱚ ᱵᱟᱰᱟᱭ ᱦᱚᱪᱚᱭᱮ ᱠᱟᱱᱟ᱾ ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱢᱳᱫᱤ ᱥᱚᱨᱠᱟᱨ ᱫᱤᱥᱚᱢ ᱪᱟᱹᱞᱩ ᱵᱟᱭ ᱜᱟᱱᱮᱜᱼᱟ᱾ ᱚᱱᱟ ᱫᱤᱭᱮᱛᱮ ᱜᱚᱴᱟ ᱫᱤᱥᱚᱢ ᱨᱮ ᱦᱳ ᱦᱟᱞᱞᱟ ᱦᱩᱭᱩᱜ ᱠᱟᱱᱟ᱾ ᱢᱤᱫᱴᱟᱝ ᱟᱡ ᱢᱟᱱᱮ ᱯᱟᱣᱟᱨ ᱨᱮ ᱢᱮᱱᱟᱭ, ᱪᱮᱫ ᱞᱮᱠᱟ ᱨᱮ ᱵᱟᱭ ᱠᱚᱱᱴᱨᱳᱞ ᱫᱟᱲᱮᱭᱟᱜ ᱠᱟᱱᱟ? ᱱᱚᱝᱠᱟ ᱡᱩᱫᱤ ᱦᱩᱭᱩᱜ ᱠᱟᱱᱟ, ᱛᱟᱦᱚᱞᱮ ᱱᱚᱣᱟ ᱵᱷᱟᱨᱚᱛ ᱫᱤᱥᱚᱢ ᱠᱷᱚᱱ ᱢᱟ ᱟᱹᱫᱤᱵᱟᱹᱥᱤ ᱢᱟᱠᱚ ᱞᱩᱯ ᱩᱛᱟᱹᱨᱚᱜᱼᱟ᱾ ᱩᱱᱤ ᱪᱮᱫ ᱥᱚᱝᱵᱤᱫᱷᱟᱱ ᱫᱚ ᱵᱟᱭ ᱯᱟᱲᱦᱟᱣ ᱟᱠᱟᱫ ᱥᱮ ᱪᱮᱫ? ᱵᱤᱱᱟᱹ ᱯᱟᱲᱦᱟᱣ ᱛᱮ ᱨᱮᱜᱮ ᱯᱤᱮᱢ ᱮᱱᱟᱭ ᱥᱮ ᱪᱮᱫ? ᱛᱟᱦᱚᱞᱮ ᱩᱱᱤ ᱫᱚ ᱡᱟᱦᱟᱸ ᱵᱟᱲᱟᱭᱚᱜ ᱠᱟᱱᱟ, ᱢᱟᱱᱮ ᱥᱚᱝᱵᱤᱫᱷᱟᱱ ᱫᱚᱦᱲᱟ ᱯᱟᱲᱦᱟᱣ ᱫᱚᱨᱠᱟᱨᱚᱜ ᱠᱟᱱ ᱛᱟᱭᱟ᱾ ᱟᱭᱤᱱ ᱢᱟ ᱚᱱᱠᱟ ᱟᱹᱰᱤ ᱜᱟᱱᱮ ᱵᱚᱫᱚᱞ ᱟᱠᱟᱫ ᱜᱮᱭᱟ᱾ ᱱᱚᱜᱼᱚᱭ ᱡᱮ ᱡᱚᱝᱜᱚᱞ ᱟᱭᱤᱱ ᱦᱚᱸ, ᱱᱚᱣᱟ ᱦᱚᱸᱭ ᱵᱚᱫᱚᱞᱮᱜᱼᱟ᱾ ᱛᱟᱨᱯᱚᱨᱮ ᱱᱚᱣᱟ UCC ᱨᱮ ᱟᱹᱜᱩ ᱨᱮᱱᱟᱜ ᱦᱚᱸ ᱢᱤᱫᱴᱟᱝ ᱡᱳᱡᱚᱱᱟᱭ ᱪᱟᱹᱞᱩ ᱟᱠᱟᱫᱼᱟ᱾ ᱱᱚᱣᱟ ᱫᱚ ᱢᱤᱫᱴᱟᱝ ᱩᱠᱩ ᱩᱠᱩᱛᱮ ᱢᱤᱫᱴᱟᱝ ᱟᱹᱰᱤ ᱢᱟᱨᱟᱝ ᱥᱚᱲᱚᱡᱚᱱᱛᱨᱚ ᱪᱟᱹᱞᱩ ᱟᱠᱟᱱᱟ, ᱡᱮ ᱱᱚᱣᱟ ᱫᱤᱥᱚᱢ ᱪᱮᱫ ᱞᱮᱠᱟᱨᱮ ᱦᱤᱱᱫᱩ ᱨᱟᱥᱴᱨᱚᱭᱟᱭ, ᱚᱱᱟ ᱛᱮ ᱟᱡᱟᱜ ᱟᱹᱰᱤ ᱢᱟᱨᱟᱝ ᱯᱞᱟᱱ᱾ ᱟᱡᱟᱜ ᱫᱚ ᱢᱮᱱ ᱫᱚ ᱦᱩᱭᱩᱜ ᱠᱟᱱ ᱛᱟᱭᱟ ᱪᱮᱫ, ᱡᱮ ᱱᱩᱠᱩ ᱟᱹᱫᱤᱵᱟᱹᱥᱤ ᱪᱮᱫ ᱞᱮᱠᱟᱨᱮ ᱡᱟᱦᱟᱸ ᱞᱮᱠᱟ ᱫᱚᱝᱜᱟ ᱥᱨᱤᱥᱴᱤ ᱟᱛᱮᱫ ᱵᱟᱹᱭ ᱵᱟᱹᱭᱛᱮ ᱢᱩᱪᱟᱹᱫ ᱤᱫᱤ ᱠᱚᱣᱟᱭ᱾ ᱚᱱᱟᱛᱮ ᱤᱧ ᱯᱟᱦᱴᱟ ᱥᱮᱱ ᱠᱷᱚᱱ, ᱟᱞᱮ ᱱᱚᱣᱟ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱫᱟᱹᱵᱤ ᱛᱟᱦᱮᱱ ᱠᱟᱱᱟ ᱡᱮ ᱚᱸᱰᱮ ᱫᱚ ᱨᱟᱥᱴᱨᱚᱯᱚᱛᱤ ᱥᱟᱥᱚᱱ ᱡᱟᱹᱨᱤᱜ ᱢᱟ, ᱛᱚᱵᱮ ᱮᱱᱟᱜ ᱜᱮ ᱥᱩᱫᱷᱨᱟᱹᱣ ᱫᱟᱲᱮᱭᱟᱜᱼᱟ ᱚᱸᱰᱮᱱᱟᱜ ᱨᱟᱡᱽ ᱨᱮᱱᱟᱜ ᱟᱹᱭᱤᱱ ᱵᱮᱵᱚᱥᱛᱷᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱡᱟᱛᱮ ᱵᱷᱟᱨᱚᱛ ᱥᱚᱨᱠᱟᱨᱮ ᱠᱩᱨᱩᱢᱩᱴᱩᱭ ᱢᱟ, ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱪᱤᱠᱟᱛᱮ ᱱᱟᱭᱛᱮ ᱱᱟᱯᱟᱭ ᱛᱮ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱚᱱᱟ ᱥᱮᱫ ᱢᱮᱫ ᱞᱩᱛᱩᱨᱮ ᱮᱢ ᱢᱟ᱾ ᱚᱱᱟ ᱛᱮᱜᱮ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱰᱮᱯᱩᱴᱮᱥᱚᱱ ᱛᱟᱞᱟᱛᱮ ᱥᱚᱨᱠᱟᱨ ᱠᱚ ᱪᱤᱨᱜᱟᱹᱞ ᱦᱚᱪᱚᱭᱮ ᱠᱟᱱᱟ᱾ ᱛᱮᱦᱮᱧᱟᱜ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱫᱟᱹᱵᱤ ᱛᱟᱦᱮᱸ ᱠᱟᱱᱟ ᱡᱮ ᱢᱚণᱤᱯᱩᱨ ᱤᱫᱤ ᱠᱟᱛᱮ ᱡᱟᱦᱟᱸ ᱜᱷᱚᱴᱚᱱ ᱦᱩᱭ ᱟᱠᱟᱱᱟ, ᱚᱱᱟ ᱨᱮᱱᱟᱜ ᱡᱮ ᱦᱤᱝᱥᱟ ᱦᱩᱭ ᱟᱠᱟᱱᱟ ᱟᱨ ᱚᱸᱰᱮ ᱡᱮ ᱟᱭᱳ ᱠᱚᱠᱚ ᱱᱟᱦᱟᱪᱟᱨ ᱟᱠᱟᱫ ᱠᱚᱣᱟ ᱵᱤᱱ ᱵᱚᱥᱛᱚᱨ ᱛᱮ, ᱟᱹᱛᱩ ᱟᱹᱛᱩ ᱠᱚ ᱟᱥᱮᱱ ᱟᱠᱟᱫ ᱠᱚᱣᱟ, ᱠᱩᱞᱦᱤ ᱠᱩᱞᱦᱤ ᱛᱮᱠᱚ ᱟᱥᱮᱱ ᱟᱠᱟᱫ ᱠᱚᱣᱟ, ᱥᱚᱲᱚᱠ ᱛᱮᱠᱚ ᱟᱥᱮᱱ ᱟᱠᱟᱫ ᱠᱚᱣᱟ, ᱚᱱᱟ ᱨᱮᱱᱟᱜ ᱛᱮᱦᱮᱧ ᱯᱨᱚᱛᱤᱵᱟᱫ ᱦᱤᱥᱟᱹᱵ ᱛᱮ ᱮᱵᱚᱝ ᱚᱱᱟ ᱨᱮᱱᱟᱜ ᱯᱨᱚᱛᱤᱵᱟᱫ ᱦᱤᱥᱟᱹᱵ ᱛᱮ ᱛᱮᱦᱮᱧ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱯᱷᱩᱞᱳ ᱡᱷᱟᱱᱚ ᱠᱚᱢᱤᱴᱤ ᱯᱟᱦᱴᱟ ᱠᱷᱚᱱ, ᱞᱮᱰᱤᱡᱽ ᱜᱟᱶᱛᱟ ᱯᱟᱦᱴᱟ ᱠᱷᱚᱱ ᱛᱮᱦᱮᱧ ᱚᱱᱟ ᱯᱨᱚᱛᱤᱵᱟᱫ ᱨᱮᱱᱟᱜ ᱥᱚᱵᱷᱟ ᱵᱚᱱ, ᱵᱟ ᱨᱟᱞᱤ ᱵᱚᱱ ᱟᱹᱜᱩ ᱞᱮᱜᱼᱟ᱾ ᱛᱮᱦᱮᱧ ᱱᱚᱣᱟ ᱨᱮᱱᱟᱜ ᱫᱟᱹᱵᱤ ᱦᱩᱭᱩᱜ ᱠᱟᱱᱟ, ᱛᱮᱦᱮᱧ ᱢᱚণᱤᱯᱩᱨ ᱨᱮ ᱡᱟᱦᱟᱸ ᱛᱤᱱᱟᱹᱝ ᱟᱭᱳ ᱦᱚᱲ ᱠᱚᱠᱚ ᱱᱟᱦᱟᱪᱟᱨᱮᱫ ᱠᱚᱣᱟ, ᱟᱹᱫᱤᱵᱟᱹᱥᱤ ᱠᱚᱠᱚ ᱱᱟᱦᱟᱪᱟᱨᱮᱫ ᱠᱚᱣᱟ, ᱛᱮᱦᱮᱧ ᱩᱱᱠᱩ ᱠᱚᱣᱟᱜ ᱱᱟᱦᱟᱪᱟᱨ ᱠᱚ ᱵᱚᱱᱫ ᱢᱟ᱾ ᱟᱨ ᱚᱸᱰᱮ ᱡᱮ ᱫᱚᱝᱜᱟ ᱦᱩᱭᱩᱜ ᱠᱟᱱᱟ, ᱚᱱᱟ ᱫᱚᱝᱜᱟ ᱥᱚᱨᱠᱟᱨ ᱛᱮᱦᱮᱧ, ᱢᱟᱱᱮ ᱱᱤᱠᱟᱢᱢᱟ ᱥᱚᱨᱠᱟᱨ ᱚᱠᱟ ᱵᱚᱱ ᱢᱮᱛᱟ ᱠᱚ ᱠᱟᱱᱟ, ᱵᱤᱡᱮᱯᱤ ᱥᱚᱨᱠᱟᱨ, ᱛᱮᱦᱮᱧ ᱢᱳᱫᱤ ᱥᱚᱨᱠᱟᱨ, ᱩᱱᱤ ᱛᱮᱦᱮᱧ ᱚᱱᱟ ᱠᱚᱱᱴᱨᱳᱞ ᱵᱟᱭ ᱫᱟᱲᱮᱭᱟᱜ ᱠᱟᱣᱫᱟ ᱮᱵᱚᱝ ᱛᱮᱦᱮᱧ ᱚᱱᱟ ᱫᱚᱝᱜᱟ ᱨᱮᱱᱟᱜ ᱢᱟᱱᱮ ᱠᱚᱱᱴᱨᱳᱞ ᱵᱟᱭ ᱫᱟᱲᱮᱭᱟᱜ ᱠᱟᱣᱫᱟ᱾ ᱚᱸᱰᱮᱱᱤᱡ ᱢᱩᱠᱷᱭᱚᱢᱚᱱᱛᱨᱤ ᱦᱚᱸ ᱚᱱᱟ ᱫᱚᱝᱜᱟ ᱢᱟᱱᱮ ᱠᱚᱱᱴᱨᱳᱞ ᱞᱟᱹᱜᱤᱫ ᱛᱮ ᱵᱟ ᱫᱚᱝᱜᱟ ᱡᱚᱵᱚᱛ ᱞᱟᱹᱜᱤᱫ ᱛᱮ ᱠᱳᱱᱥᱤ ᱯᱨᱚᱠᱟᱨᱮ ᱛᱮᱦᱮᱧ ᱯᱚᱫᱚᱠᱷᱮᱯ ᱜᱮ ᱵᱟᱭ ᱦᱟᱛᱟᱣ ᱫᱟᱲᱮᱭᱟᱜ ᱠᱟᱣᱫᱟ᱾ ᱟᱨ ᱛᱮᱦᱮᱧ ᱩᱱᱤ ᱢᱮᱱᱮᱜᱼᱟ, ᱱᱚᱝᱠᱟ ᱢᱟ ᱢᱚণᱤᱯᱩᱨ ᱨᱮ ᱦᱟᱡᱟᱨ ᱦᱟᱡᱟᱨ ᱜᱚᱴᱟᱝ ᱠᱮᱥ ᱫᱤᱱ ᱜᱮ ᱦᱩᱭᱩᱜ ᱠᱟᱱᱟ᱾ ᱛᱚᱵᱮ ᱛᱮᱦᱮᱧ ᱱᱚᱣᱟ ᱠᱟᱛᱷᱟᱧ ᱢᱮᱱᱟ ᱡᱮ ᱟᱭᱳ ᱠᱚ ᱛᱩᱞᱩᱡ ᱛᱮ ᱱᱚᱝᱠᱟ ᱦᱟᱡᱟᱨ ᱦᱟᱡᱟᱨ ᱠᱟᱛᱷᱟᱭ ᱢᱮᱱ ᱠᱮᱜᱼᱟ, ᱥᱚᱦᱚ ᱥᱚᱦᱚ ᱦᱩᱭᱩᱜ ᱠᱟᱱᱟ, ᱫᱤᱱ ᱜᱮ ᱱᱚᱝᱠᱟᱱ ᱜᱷᱚᱴᱚᱱᱟ ᱦᱩᱭᱩᱜ ᱠᱟᱱᱟ, ᱛᱚᱵᱮ ᱫᱚ ᱩᱱᱤ ᱵᱟᱰᱟᱭ ᱠᱟᱛᱮ ᱜᱮ ᱵᱤᱡᱮᱯᱤ ᱥᱚᱨᱠᱟᱨ ᱠᱟᱱᱟᱭ᱾ ᱚᱸᱰᱮ ᱫᱚ ᱡᱷᱩᱞᱟ ᱥᱚᱨᱠᱟᱨ ᱠᱟᱱᱟᱭ, ᱚᱠᱟ ᱠᱤ ᱵᱟᱨ ᱦᱚᱲ, ᱵᱟᱨᱭᱟ ᱥᱚᱨᱠᱟᱨ ᱛᱮ, ᱵᱟᱨᱭᱟ ᱫᱚᱞ ᱛᱮᱠᱤᱱ ᱵᱮᱱᱟᱣ ᱟᱠᱟᱫ, ᱩᱱᱠᱤᱱ ᱥᱚᱨᱠᱟᱨ ᱛᱮᱦᱮᱧ ᱱᱤᱱᱟᱹᱜ ᱮ ᱯᱨᱚᱢᱟᱬᱮᱜᱼᱟ ᱡᱮ ᱩᱱᱤ ᱥᱚᱨᱠᱟᱨᱟᱜ ᱫᱚ ᱫᱚᱢ ᱵᱟᱹᱪᱩᱜ ᱟᱱᱟᱝ᱾ ᱛᱮᱦᱮᱧ ᱩᱱᱤ ᱥᱚᱨᱠᱟᱨ ᱪᱮᱛᱟᱱ ᱨᱮ ᱦᱚᱲ ᱵᱷᱚᱨᱥᱟ ᱠᱟᱛᱮ ᱢᱮᱱᱟᱜ ᱠᱚᱣᱟ, ᱚᱱᱟ ᱨᱮᱱᱟᱜ ᱫᱚᱢ ᱵᱟᱭ ᱫᱮᱠᱷᱟᱣ ᱫᱟᱲᱮᱭᱟᱜ ᱠᱟᱱᱟ᱾ ᱛᱮᱦᱮᱧ ᱚᱱᱟ ᱤᱫᱤ ᱠᱟᱛᱮ ᱛᱮᱦᱮᱧ ᱱᱩᱠᱩ ᱡᱟᱦᱟᱸ ᱛᱤᱱᱟᱹᱜ ᱢᱮᱱᱟᱜᱼᱟ, ᱚᱱᱟ ᱢᱤᱫᱴᱟᱝ ᱫᱟᱹᱵᱤ, ᱚᱱᱟ ᱥᱟᱶᱨᱮ ᱛᱟᱦᱮᱱ ᱠᱟᱱᱟ ᱟᱨ ᱢᱤᱫᱴᱟᱝ ᱯᱷᱚᱨᱮᱥᱴ ᱟᱢᱮᱱᱰᱢᱮᱱᱴ ᱨᱟᱭᱤᱴ 2023 ᱨᱮᱱᱟᱜ ᱚᱫᱷᱤᱠᱟᱨ ᱤᱫᱤ ᱠᱟᱛᱮ ᱛᱮᱦᱮᱧ ᱚᱱᱟ ᱠᱚ ᱵᱷᱮᱡᱟ ᱟᱠᱟᱫᱼᱟ᱾ ᱟᱨ ᱳᱰᱤᱥᱟ ᱥᱚᱨᱠᱟᱨ ᱵᱟᱝᱟ ᱵᱷᱟᱨᱚᱛ ᱥᱚᱨᱠᱟᱨ ᱛᱮᱦᱮᱧ ᱞᱳᱠᱥᱚᱵᱷᱟ ᱨᱮ ᱯᱟᱨᱤᱛ ᱟᱠᱟᱫᱼᱟᱭ ᱮᱵᱚᱝ ᱚᱱᱟ ᱟᱫᱷᱟᱨ ᱛᱮ ᱛᱮᱦᱮᱧ ᱚᱱᱟ ᱦᱚᱸᱞᱮ ᱢᱮᱱᱮᱜᱼᱟ ᱡᱮ ᱛᱮᱦᱮᱧ ᱟᱹᱫᱤᱵᱟᱹᱥᱤ ᱠᱚ ᱟᱢ ᱵᱤᱨ ᱡᱚᱝᱜᱚᱞ ᱠᱷᱚᱱᱮᱢ ᱞᱟᱜᱟ ᱩᱰᱩᱠ ᱠᱚ ᱞᱟᱹᱜᱤᱫ ᱮᱢ ᱪᱮᱥᱴᱟᱭᱮᱜᱼᱟ᱾ ᱛᱮᱦᱮᱧ ᱟᱠᱚᱣᱟᱜ ᱦᱟᱥᱟ ᱥᱚᱢᱯᱚᱛᱤ ᱵᱟᱹᱲᱤ ᱛᱮᱦᱮᱧ ᱮᱢ ᱦᱚᱲᱚᱯ ᱛᱟᱠᱚ ᱞᱟᱹᱜᱤᱫ ᱮᱢ, ᱟᱠᱚᱣᱟᱜ ᱵᱮᱫᱚᱠᱷᱚᱞ ᱠᱚ ᱞᱟᱹᱜᱤᱫ ᱡᱟᱦᱟᱸ ᱟᱢᱟᱜ ᱯᱚᱫᱚᱠᱷᱮᱯ ᱠᱟᱱᱟ, ᱚᱱᱟ ᱦᱚᱸᱞᱮ ᱪᱷᱤ ᱪᱷᱤᱭᱮᱫ ᱛᱟᱢᱟ ᱮᱵᱚᱝ ᱚᱱᱟ ᱦᱚᱸ ᱯᱨᱚᱛᱭᱟᱦᱟᱨ ᱛᱟᱢ, ᱱᱚᱣᱟ ᱫᱚ ᱫᱟᱹᱵᱤ ᱢᱤᱫᱴᱟᱝ᱾ ᱚᱱᱟ ᱥᱟᱶᱛᱮ ᱛᱮᱦᱮᱧ ᱚᱠᱟ ᱵᱚᱱ ᱢᱮᱱᱮᱫ ᱯᱷᱚᱨᱮᱥᱴ ᱨᱟᱭᱤᱴ ᱥᱟᱶᱛᱮ ᱟᱨ ᱵᱚᱱ ᱢᱮᱱᱟ ᱨᱮᱜᱩᱞᱮᱥᱚᱱ 2 ᱚᱠᱟ ᱠᱤ 1956 ᱦᱟᱥᱟ ᱡᱚᱢᱤ ᱛᱮᱦᱮᱧ ᱚᱠᱟ ᱟᱹᱫᱤᱵᱟᱹᱥᱤ ᱦᱟᱥᱟ ᱡᱚᱢᱤ ᱵᱟᱠᱚ ᱟᱹᱠᱷᱨᱤᱧ ᱫᱟᱲᱮᱭᱟᱜᱼᱟ, ᱵᱟᱠᱚ ᱠᱤᱨᱤᱧ ᱫᱟᱲᱮᱭᱟᱜᱼᱟ᱾ ᱛᱮᱦᱮᱧ ᱟᱹᱫᱤᱵᱟᱹᱥᱤ ᱚᱠᱚᱭ ᱨᱮᱸᱜᱮᱡ ᱚᱨᱮᱡ ᱠᱚ ᱡᱟᱦᱟᱸ ᱛᱤᱱᱟᱹᱜ ᱦᱟᱥᱟ ᱢᱮᱱᱟᱜᱼᱟ, ᱩᱱᱠᱩ ᱠᱚᱫᱚ ᱠᱚ ᱨᱮᱡ ᱪᱟᱵᱟ ᱠᱚᱣᱟ ᱟᱨ ᱦᱟᱺᱰᱤ ᱯᱟᱹᱣᱨᱟᱹ ᱮᱢᱟᱱ ᱛᱮᱢᱟᱱ ᱠᱟᱛᱮ ᱠᱚ ᱨᱮᱡ ᱪᱟᱵᱟ ᱠᱚᱣᱟ ᱫᱤᱠᱩ ᱯᱩᱥᱤ᱾ ᱛᱮᱦᱮᱧ ᱚᱱᱟ ᱦᱚᱸᱞᱮ ᱵᱤᱨᱳᱫᱷᱮᱜᱼᱟ, ᱡᱮᱢᱚᱱ ᱚᱱᱟ ᱦᱟᱥᱟ ᱡᱚᱢᱤ ᱨᱮᱜᱩᱞᱮᱥᱚᱱ 2 ᱚᱠᱟ ᱵᱚᱞᱵᱚᱛᱛᱚᱨ ᱢᱮᱱᱟᱜᱼᱟ, ᱚᱱᱟ ᱫᱚ ᱫᱤᱱ ᱜᱮ ᱛᱮᱵᱚᱱ ᱛᱟᱦᱮᱱ ᱢᱟ, ᱚᱱᱟ ᱦᱚᱸ ᱯᱨᱚᱛᱭᱟᱦᱟᱨ ᱨᱩᱣᱟᱹᱲ ᱛᱟᱢ᱾ ᱱᱚᱝᱠᱟ ᱜᱮ ᱱᱚᱣᱟ ᱫᱟᱹᱵᱤ ᱠᱚ ᱤᱫᱤ ᱠᱟᱛᱮ ᱛᱮᱦᱮᱧ ᱱᱚᱣᱟ ᱠᱚᱞᱮᱠᱴᱚᱨ ᱢᱟᱫᱽᱫᱷᱚᱢ ᱛᱮ ᱫᱨᱚᱯᱚᱫᱤ ᱢᱮᱰᱟᱢ ᱴᱷᱮᱱ ᱛᱮᱦᱮᱧ ᱚᱱᱟ ᱢᱮᱢᱳᱨᱮᱱᱰᱟᱢ ᱞᱮ ᱮᱢᱮᱜᱼᱟ᱾ ᱱᱚᱣᱟ ᱠᱟᱛᱷᱟ ᱦᱚᱸ ᱠᱚ ᱞᱟᱹᱭ ᱟᱠᱟᱫᱟ, ᱡᱩᱫᱤ ᱥᱚᱨᱠᱟᱨ ᱟᱹᱫᱤᱵᱟᱹᱥᱤ ᱦᱚᱲ ᱥᱮᱫ ᱵᱟᱝ ᱮ ᱢᱮᱫ ᱞᱩᱛᱩᱨᱟᱜᱼᱟ, ᱛᱟᱦᱞᱮ ᱦᱟᱯᱮᱱ ᱫᱤᱱ ᱨᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱥᱟᱯᱲᱟᱣᱟ ᱟᱨ ᱥᱚᱨᱠᱟᱨᱟᱜ ᱡᱟᱦᱟᱸ ᱛᱤᱱᱟᱹᱜ ᱞᱮᱠᱟᱱᱟᱜ ᱠᱟᱹᱢᱤ ᱦᱚᱨᱟ ᱠᱚ ᱢᱮᱱᱟᱜ ᱟᱠᱟᱫᱟ, ᱡᱷᱚᱛᱚ ᱨᱮ ᱵᱟᱝᱢᱟ ᱠᱚ ᱵᱤᱨᱩᱫᱟ᱾ ᱚᱱᱟ ᱤᱫᱤ ᱠᱟᱛᱮ ᱜᱮ ᱛᱤᱦᱤᱧ ᱫᱚ ᱢᱤᱫ ᱢᱟᱨᱟᱝ ᱰᱮᱯᱩᱴᱮᱥᱚᱱ ᱛᱟᱞᱟᱛᱮ ᱢᱚᱭᱩᱨᱵᱷᱚᱸᱡᱽ ᱨᱮᱱ ᱠᱟᱞᱮᱠᱴᱚᱨ ᱠᱚ ᱵᱟᱰᱟᱭ ᱦᱚᱪᱚ ᱠᱮᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱚᱱᱤᱯᱩᱨ ᱨᱮ ᱟᱹᱫᱤᱵᱟᱹᱥᱤ ᱛᱤᱨᱞᱟᱹ ᱪᱮᱛᱟᱱ ᱵᱮᱵᱟᱹᱲᱤᱡ ᱱᱟᱦᱟᱪᱟᱨ ᱟᱨ ᱱᱚᱣᱟ ᱵᱮᱜᱷᱚᱴᱚᱱ ᱤᱫᱤ ᱠᱟᱛᱮ ᱜᱚᱴᱟ ᱵᱷᱟᱨᱚᱛ ᱫᱤᱥᱚᱢ ᱛᱟᱞ ᱛᱟᱞᱟᱣ ᱟᱠᱟᱱᱟ, ᱡᱟᱦᱟᱸ ᱫᱚ ᱟᱹᱛᱩ ᱴᱚᱞᱟ ᱠᱷᱚᱱ ᱮᱛᱚᱦᱚᱵ ᱠᱟᱛᱮ ᱵᱤᱫᱷᱟᱱ ᱥᱚᱵᱷᱟ, ᱞᱳᱠ ᱥᱚᱵᱷᱟ, ᱨᱟᱡᱽᱡᱚ ᱥᱚᱵᱷᱟ ᱨᱮᱦᱚᱸ ᱱᱚᱣᱟ ᱵᱟᱵᱚᱛ ᱛᱮ ᱪᱟᱨᱪᱟ ᱦᱩᱭᱩᱜᱚᱜ ᱠᱟᱱᱟ᱾ ᱟᱨ ᱚᱱᱟ ᱜᱷᱚᱴᱚᱱ ᱤᱫᱤ ᱠᱟᱛᱮ ᱜᱮ ᱟᱹᱫᱤᱵᱟᱹᱥᱤ ᱜᱚᱱᱚᱴᱷᱚᱱ ᱠᱷᱚᱱ ᱞᱮᱛᱟᱲ ᱜᱮ ᱵᱤᱰᱤᱳ, ᱮᱥᱰᱤᱳ, ᱰᱤᱮᱢ, ᱰᱤᱥᱤ ᱢᱟᱨᱯᱷᱚᱛ ᱛᱮ ᱟᱠᱚᱣᱟᱜ ᱨᱟᱜᱟᱣᱱᱟ ᱫᱟᱹᱵᱤ ᱥᱟᱠᱟᱢ ᱠᱚ ᱪᱟᱞ ᱮᱫᱟ᱾ ᱚᱱᱠᱟᱱ ᱟᱨ ᱢᱤᱫᱴᱟᱝ ᱪᱤᱛᱟᱹᱨ ᱧᱮᱞ ᱧᱟᱢᱮᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱥᱤᱢᱞᱟᱯᱟᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱭᱢᱟ ᱟᱹᱫᱤᱵᱟᱹᱥᱤ ᱥᱚᱝᱜᱚᱴᱷᱚᱱ ᱩᱱᱠᱩᱣᱟᱜ ᱠᱩᱨᱩᱢᱩᱴᱩ ᱛᱮ ᱢᱤᱫᱴᱟᱝ ᱨᱟᱸᱜᱟᱣᱱᱟ ᱢᱤᱪᱷᱤᱞ ᱠᱚ ᱩᱰᱩᱠ ᱞᱮᱫᱼᱟ, ᱡᱟᱦᱟᱸ ᱫᱚ ᱥᱤᱢᱞᱟᱯᱟᱞ ᱵᱤᱰᱤᱳ ᱚᱯᱷᱤᱥ ᱥᱟᱢᱟᱝ ᱨᱮ ᱚᱱᱟ ᱦᱩᱞᱥᱟᱹᱭ ᱦᱩᱭᱮᱱᱟ᱾ ᱟᱨ ᱩᱱᱠᱩᱣᱟᱜ ᱫᱟᱹᱵᱤ ᱛᱟᱦᱮᱸ ᱠᱟᱱᱟ ᱡᱮ ᱢᱚᱱᱤᱯᱩᱨ ᱨᱮ ᱡᱟᱦᱟᱸ ᱱᱟᱦᱟᱪᱟᱨ ᱦᱩᱭ ᱟᱠᱟᱱᱟ ᱛᱤᱨᱞᱟᱹ ᱪᱮᱛᱟᱱ, ᱚᱱᱟ ᱨᱮᱱ ᱡᱟᱦᱟᱸᱭ ᱠᱟᱹᱭᱫᱷᱤ ᱠᱟᱱᱟ ᱠᱚ, ᱱᱚᱣᱟ ᱵᱮᱜᱷᱚᱴᱚᱱ ᱡᱟᱦᱟᱸᱭ ᱠᱚᱠᱚ ᱠᱚᱨᱟᱣ ᱠᱟᱫᱟ, ᱩᱱᱠᱩ ᱡᱟᱦᱟᱸᱭ ᱫᱳᱥᱤᱫᱟᱨ ᱠᱟᱱᱟ ᱠᱚ, ᱩᱱᱠᱩ ᱥᱟᱵ ᱠᱟᱛᱮ ᱡᱚᱛᱷᱟᱛ ᱥᱟᱥᱮᱛ ᱮᱢᱟ ᱠᱚ ᱦᱩᱭᱩᱜᱚᱜ ᱢᱟ᱾ ᱟᱨ ᱵᱷᱟᱨᱚᱛ ᱥᱚᱨᱠᱟᱨ ᱩᱥᱟᱹᱨᱟ ᱥᱟᱺᱦᱤᱡ ᱟᱡᱟᱜ ᱡᱟᱦᱟᱸ ᱠᱟᱞᱟ ᱠᱟᱹᱱᱩᱱ ᱤᱭᱩᱥᱤᱥᱤ ᱨᱩᱣᱟᱹᱲ ᱦᱟᱛᱟᱣ ᱢᱟᱭ ᱢᱮᱱᱛᱮ ᱦᱚᱸᱠᱚ ᱫᱟᱹᱵᱤ ᱟᱠᱟᱫᱼᱟ᱾ আজকে আপনাদের এই কর্মসূচি কেন? হ্যাঁ, আজকের কর্মসূচি ছিল আমাদের যে কেন্দ্র সরকার ইদানিং যে একটা খসড়া প্রকাশ করেছেন ইউসিসি, অর্থাৎ ইউনিফর্ম সিভিল কোড, যাকে আমরা বলছি অভিন্ন দেওয়ানি বিধি, যেটাতে আমরা আশঙ্কা করছি যে এই আইন যদি লাগু হয় ভারতবর্ষে, তাহলে আদিবাসীদের যে অস্তিত্ব আছে, আদিবাসীদের যে কাস্টমারি ল রয়েছে, আদিবাসী যে সিএনটি অ্যাক্ট, এসপিটি অ্যাক্ট থেকে শুরু করে তাদের যে সাংবিধানিক আলাদা একটা অধিকার রয়েছে, সেগুলো সব কিছু খর্ব হয়ে যাবে। অতএব এর আমরা তীব্র বিরোধিতা করছি এবং এর সাথে সাথে আমরা দেখেছি মণিপুরে যেভাবে ট্রাইবাল কুকি দুই মহিলার উপর যেভাবে পাশবিক যে অত্যাচার করা হয়েছে, তাদেরকে নগ্ন করে তাদেরকে প্যারেড করানো হয়েছে এবং শেষে তাদেরকে, মানে, যেটা বলা যায় না, তাদেরকে ধর্ষণ করা হয়েছে। সেটা নিয়েও আমরা দেখেছি মণিপুর সরকার এবং কেন্দ্র সরকার আজকে চুপচাপ। আজকে যে রাষ্ট্রের স্লোগানটা ছিল, আমাদের প্রধানমন্ত্রী যেটা বলতেন যে "বেটি পড়াও, বেটি বাঁচাও", আজকে সেই স্লোগানটা কোথায়? এবং তার সাথে সাথে এরই ফাঁকে আজকে সংসদে বন সংরক্ষণ সংশোধন বিল কেন্দ্র সরকার পাস করেছেন, যেটাতে আমরা আশঙ্কা করছি যে আদিবাসীদের যে জল জঙ্গল জমিনের অধিকার রয়েছে, সেটা কিন্তু আর আদিবাসীদের হাতে থাকবে না, সেটা সম্পূর্ণ কর্পোরেটের হাতে চলে যাবে। আপনাদের কি কর্মসূচি ব্লক জুড়েই শুধু হচ্ছে না? না, আমাদের কর্মসূচিটা এটা গত 28শে জুলাই ছিল। এটা রাজ্য জুড়ে প্রত্যেকটা বিডিও অফিস, প্রত্যেকটা এসডিও অফিস, প্রত্যেকটা ডিএম অফিস ঘেরাও ছিল গত 28 তারিখে। কিন্তু ওই দিন আমরা করতে পারিনি এ কারণে, কারণ আমাদের বিডিও অফিসের বিডিও সাহেব এবং জয়েন্ট বিডিও এনারা উপস্থিত না থাকার কারণেই আমরা ওই দিনটাতে পোস্টপোন করে আজকের দিনে 31শে জুলাই আমরা এই কর্মসূচি গ্রহণ করেছি। ইউসিসি বিলের বাতিলের বিষয়ে আপনারা রাজ্য সহ জেলার বিভিন্ন প্রান্তে এরকম কর্মসূচি রাখছেন, কিন্তু আগামী দিনে দেখা যায় যদি ইউসিসি বিলটা বাতিল না হয়, তাহলে আপনাদের পদক্ষেপ কী হবে? দেখুন, আজকে আমরা গণতান্ত্রিক পদ্ধতিতে ইউসিসি বিলের বিরোধিতা করছি। আশা করি সরকার মহোদয় আমাদের কথা শুনবেন। যদি আমাদের আন্দোলন যদি ওনার চোখে না পড়ে বা আমাদের কথা যদি না শুনেন, আমরা বৃহত্তর আন্দোলনে নামতে বাধ্য থাকব। এবং সেদিন যদি আইনের যদি অবনতি ঘটে, তার জন্য আমরা কোনো আদিবাসী সমাজ দায়ী থাকবে না, তার জন্য দায়ী থাকবে সম্পূর্ণ পুলিশ প্রশাসন এবং সরকার মহোদয়। ᱚᱼᱟᱹᱫᱤᱵᱟᱹᱥᱤ ᱯᱟᱹᱴᱷᱩᱣᱟᱹ ᱠᱚ ᱯᱷᱮᱠ ᱮᱥᱴᱤ ᱥᱟᱨᱴᱤᱯᱷᱤᱠᱮᱴ ᱛᱟᱞᱟᱛᱮ ᱠᱚᱞᱮᱡᱽ ᱨᱮ ᱮᱰᱢᱤᱥᱚᱱ ᱠᱚ ᱦᱟᱛᱟᱣ ᱮᱫᱟ᱾ ᱟᱨ ᱱᱚᱣᱟ ᱵᱤᱨᱩᱫᱷ ᱠᱟᱛᱮᱫ ᱜᱮ ᱛᱮᱦᱮᱧ ᱢᱟᱞᱫᱟ ᱨᱮᱱᱟᱜ ᱜᱳᱲᱵᱚᱝᱜᱚ ᱢᱟᱦᱟ ᱵᱤᱨᱫᱟᱹᱜᱟᱲ ᱨᱮᱱ ᱯᱨᱤᱱᱥᱤᱯᱟᱞ ᱫᱟᱹᱵᱤ ᱥᱟᱠᱟᱢ ᱠᱚ ᱪᱟᱞ ᱟᱫᱮᱭᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱦᱮᱫ ᱠᱚ᱾ ᱩᱱᱠᱩᱣᱟᱜ ᱫᱟᱹᱵᱤ, ᱡᱟᱦᱟᱸᱭ ᱯᱷᱮᱠ ᱮᱥᱴᱤ ᱯᱟᱹᱴᱷᱩᱣᱟᱹ ᱠᱚ ᱮᱰᱢᱤᱥᱚᱱ ᱠᱚ ᱦᱟᱛᱟᱣ ᱟᱠᱟᱫᱟ, ᱩᱱᱠᱩᱣᱟᱜ ᱮᱰᱢᱤᱥᱚᱱ ᱞᱚᱜᱚᱱ ᱠᱷᱚᱱ ᱞᱚᱜᱚᱱ ᱵᱟᱹᱛᱤᱞ ᱦᱩᱭᱩᱜᱚᱜ ᱢᱟ᱾ ᱡᱚᱦᱟᱨ ᱡᱚᱛᱚ ᱜᱮ᱾ ᱛᱮᱦᱮᱧ ᱫᱚ ᱟᱞᱮ ᱫᱚ ᱜᱳᱨ ᱠᱚᱞᱮᱡᱽ, ᱜᱳᱨ ᱢᱚᱦᱟᱵᱤᱫᱽᱫᱟᱞᱚᱭ ᱨᱮ ᱦᱮᱡ ᱠᱟᱱᱟᱞᱮ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱᱟᱜ᱾ ᱤᱧ ᱫᱚ ᱥᱚᱢᱤᱛᱤ ᱨᱮᱱ ᱯᱨᱮᱥᱤᱰᱮᱱᱴ ᱠᱟᱹᱱᱟᱹᱧ᱾ ᱟᱞᱮ ᱛᱮᱦᱮᱧ ᱫᱚ ᱟᱵᱚ ᱢᱟᱞᱫᱟ ᱡᱮᱞᱟ ᱨᱮᱫᱚ ᱵᱟᱝ, ᱜᱚᱴᱟ ᱯᱚᱪᱷᱤᱢ ᱵᱟᱝᱞᱟ ᱨᱮ ᱧᱮᱞᱚᱜ ᱠᱟᱱᱟ ᱡᱟᱦᱟᱸ ᱵᱷᱚᱨᱛᱤ ᱞᱤᱥᱴ, ᱢᱮᱨᱤᱴ ᱞᱤᱥᱴ, ᱚᱱᱟ ᱫᱚ ᱮᱠᱮᱱ ᱢᱮᱨᱤᱴ ᱞᱤᱥᱴ ᱨᱮᱫᱚ ᱮᱠᱮᱱ ᱩᱱᱠᱩ ᱯᱷᱮᱠ ᱟᱹᱫᱤᱵᱟᱹᱥᱤ ᱢᱮᱱᱛᱮ ᱧᱩᱛᱩᱢ ᱧᱮᱞᱚᱜ ᱠᱟᱱ ᱛᱟᱠᱚᱣᱟ᱾ ᱟᱫᱚ ᱚᱱᱟ ᱤᱫᱤ ᱠᱟᱛᱮ ᱟᱵᱚ ᱞᱟᱹᱲᱦᱟᱹᱭ ᱠᱟᱱᱟ ᱵᱚᱱ᱾ ᱚᱱᱟ ᱠᱟᱨᱚᱱ ᱛᱮ ᱟᱞᱮ ᱫᱚ ᱛᱮᱦᱮᱧ ᱫᱚ ᱢᱟᱞᱫᱟ ᱜᱳᱨ ᱠᱚᱞᱮᱡᱽ ᱨᱮ ᱢᱟᱞᱫᱟ ᱡᱮᱞᱟ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱᱟᱝ ᱞᱮ ᱦᱮᱡ ᱟᱠᱟᱱᱟ, ᱯᱨᱤᱱᱥᱤᱯᱟᱞ ᱴᱷᱮᱱ ᱞᱮ ᱵᱚᱞᱚ ᱞᱮᱱᱟ᱾ ᱟᱞᱮ ᱚᱱᱟ ᱯᱷᱮᱠ ᱞᱤᱥᱴ ᱤᱫᱤ ᱠᱟᱛᱮ ᱡᱚᱛᱚ ᱧᱩᱛᱩᱢ ᱠᱚᱞᱮ ᱥᱟᱶᱛᱮ ᱢᱮᱢᱳᱨᱟᱱᱰᱟᱢ ᱞᱮ ᱪᱟᱞ ᱟᱫᱮᱭᱟ ᱟᱨ ᱜᱟᱞᱢᱟᱨᱟᱣ ᱠᱮᱫᱟᱞᱮ᱾ ᱟᱫᱚ ᱩᱱᱤ ᱟᱥᱥᱟᱥ ᱮ ᱮᱢ ᱟᱠᱟᱫᱼᱟ ᱡᱮ ᱟᱞᱮ ᱟᱯᱮ ᱥᱟᱶᱛᱮ ᱢᱤᱫ ᱢᱚᱛ ᱢᱮᱱᱟᱜ ᱞᱮᱭᱟ ᱟᱨ ᱡᱟᱛᱮ ᱯᱷᱮᱠ ᱮᱥᱴᱤ ᱟᱛᱮ ᱡᱟᱛᱮ ᱱᱚᱠᱚᱞ ᱮᱥᱴᱤ ᱵᱟᱠᱚ ᱮᱰᱢᱤᱥᱚᱱᱚᱜ, ᱮᱰᱢᱤᱥᱚᱱ ᱠᱷᱟᱡ ᱟᱞᱮ ᱦᱚᱸ ᱚᱱᱟ ᱞᱮ ᱨᱩᱠᱟᱹᱣᱟ, ᱞᱮ ᱜᱚᱲᱚ ᱟᱯᱮᱭᱟ, ᱟᱯᱮ ᱥᱟᱶᱛᱮ ᱟᱞᱮ ᱢᱤᱫ ᱢᱚᱛ ᱢᱮᱱᱟᱜ ᱞᱮᱭᱟ ᱟᱨ ᱥᱟᱱᱟᱢ ᱞᱮᱠᱟᱱ ᱜᱚᱲᱚ ᱠᱚ ᱮᱢᱚᱜᱼᱟ ᱢᱮᱱᱛᱮ ᱩᱱᱠᱩ ᱠᱟᱛᱷᱟ ᱠᱚ ᱮᱢᱟᱫ ᱞᱮᱭᱟ᱾ ᱟᱫᱚ ᱩᱱᱠᱩ ᱵᱷᱚᱨᱛᱤ ᱯᱚᱨ ᱱᱟᱦᱟᱜ ᱟᱞᱮ ᱢᱤᱫᱴᱮᱱ ᱵᱷᱚᱨᱛᱤ ᱨᱮᱱᱟᱜ ᱢᱤᱫᱴᱮᱱ ᱞᱤᱥᱴ ᱠᱚ ᱮᱢᱟ ᱞᱮᱭᱟ᱾ ᱟᱫᱚ ᱱᱩᱠᱩ ᱠᱚ ᱢᱮᱱᱫᱟ ᱡᱮ ᱟᱞᱮ ᱫᱚ ᱱᱩᱠᱩ ᱥᱟᱹᱥᱛᱤ ᱮᱢ ᱥᱮ ᱱᱩᱠᱩ ᱥᱟᱵ ᱠᱟᱛᱮ ᱡᱮ ᱡᱟᱦᱟᱸ ᱞᱮᱠᱟ ᱠᱚᱣᱟᱞᱮ ᱱᱚᱝᱠᱟᱱ ᱠᱷᱚᱢᱚᱛᱟ ᱟᱞᱮᱭᱟᱜ ᱵᱟᱹᱱᱩᱜᱼᱟ᱾ ᱚᱱᱟ ᱠᱟᱨᱚᱱ ᱛᱮ ᱩᱱᱤ ᱢᱮᱱᱫᱟ ᱡᱮ ᱟᱯᱮ ᱱᱚᱣᱟ ᱞᱤᱥᱴ ᱧᱟᱢ ᱠᱟᱛᱮ ᱟᱯᱮ ᱟᱨᱴᱤᱟᱭ ᱯᱮ, ᱟᱨ ᱩᱱᱠᱩ ᱡᱩᱫᱤ ᱠᱚ ᱯᱷᱮᱠᱚᱜᱼᱟ ᱢᱮᱱᱠᱷᱟᱱ ᱛᱟᱦᱚᱞᱮ ᱟᱭᱤᱱ ᱞᱮᱠᱟᱛᱮ ᱡᱟᱦᱟᱸᱴᱟᱜ ᱩᱱᱠᱩᱣᱟᱜ ᱦᱩᱭᱩᱜ ᱩᱪᱤᱛ ᱚᱱᱠᱟ ᱜᱮ ᱟᱯᱮ ᱥᱚᱨᱠᱟᱨ ᱯᱟᱦᱴᱟ ᱠᱷᱚᱱᱟᱜ ᱱᱚᱣᱟ ᱯᱮ ᱫᱟᱹᱵᱤᱭᱟ᱾ ᱚᱱᱟ ᱞᱟᱹᱜᱤᱫ ᱮᱥᱰᱤᱳ, ᱵᱤᱰᱤᱳ ᱟᱨ ᱱᱩᱠᱩ ᱰᱤᱮᱢ ᱠᱚ ᱢᱮᱱᱟᱜ ᱠᱚᱣᱟ, ᱱᱩᱠᱩ ᱴᱷᱮᱱ ᱥᱮᱱ ᱠᱟᱛᱮ ᱱᱚᱣᱟ ᱫᱚ ᱟᱨᱦᱚᱸ ᱟᱵᱚ ᱱᱚᱣᱟ ᱨᱮᱱᱟᱜ ᱥᱩᱨᱦᱟ ᱞᱟᱹᱜᱤᱫ ᱢᱤᱫᱴᱮᱱ ᱫᱟᱹᱵᱤ ᱫᱟᱣᱟ ᱟᱵᱚ ᱞᱟᱹᱭ ᱦᱩᱭᱩᱜ ᱛᱟᱵᱚᱱᱟ᱾ ᱟᱫᱚ ᱟᱨᱦᱚᱸ ᱚᱱᱠᱟ ᱟᱭᱢᱟ ᱦᱚᱲ ᱞᱮ ᱦᱮᱡ ᱟᱠᱟᱱᱟ, ᱟᱨᱦᱚᱸ ᱩᱱᱠᱩ ᱢᱤᱫ ᱵᱟᱨ ᱠᱟᱛᱷᱟ ᱠᱚ ᱞᱟᱹᱭ ᱞᱟᱹᱜᱤᱫ᱾ ᱱᱚᱰᱮ ᱜᱮᱞᱤᱧ ᱢᱩᱪᱟᱹᱫ ᱮᱫ ᱠᱟᱱ ᱛᱟᱵᱚᱱᱟ᱾ ᱡᱚᱦᱟᱨ᱾ ᱟᱞᱮ ᱫᱚ ᱛᱤᱦᱤᱧ ᱜᱳᱲ ᱵᱚᱝᱜᱚ ᱤᱭᱩᱱᱤᱵᱷᱟᱨᱥᱤᱴᱤ ᱨᱮᱞᱮ ᱥᱮᱴᱮᱨ ᱠᱟᱱᱟ, ᱚᱠᱟ ᱫᱚ ᱜᱳᱲ ᱢᱚᱦᱟᱵᱤᱫᱽᱫᱟᱞᱚᱭ ᱨᱮ᱾ ᱛᱚ ᱛᱤᱦᱤᱧ ᱫᱚ ᱟᱞᱮ ᱞᱮ ᱥᱮᱴᱮᱨ ᱠᱟᱱᱟ ᱚᱠᱚᱭ ᱫᱚ ᱯᱷᱮᱠ ᱮᱥᱴᱤ, ᱱᱩᱠᱩ ᱵᱟᱵᱚᱫ ᱛᱮ᱾ ᱟᱵᱚ ᱱᱚᱣᱟ ᱯᱚᱥᱪᱤᱢ ᱵᱚᱝᱜᱚ ᱨᱮ ᱚᱠᱟ ᱫᱚ ᱩᱱᱠᱩ ᱯᱷᱮᱠ ᱮᱥᱴᱤ ᱟᱵᱚᱣᱟᱜ ᱚᱱᱟ ᱵᱷᱟᱜᱽ ᱡᱩᱲᱩ ᱠᱚᱞᱮᱡᱽ ᱠᱚᱨᱮ ᱠᱚ ᱥᱮ ᱟᱭᱢᱟ ᱞᱮᱠᱟᱱᱟᱜ ᱥᱠᱩᱞ ᱠᱚᱨᱮ ᱠᱚ ᱵᱷᱚᱨᱛᱤᱜ ᱠᱟᱱᱟ᱾ ᱵᱤᱥᱮᱥ ᱠᱟᱭᱛᱮ ᱱᱤᱛᱚᱜ ᱫᱚ ᱟᱞᱮ ᱠᱚᱞᱮᱡᱽ ᱞᱮᱵᱮᱞ ᱨᱮᱱ ᱠᱟᱱ ᱜᱮᱭᱟᱞᱮ᱾ ᱛᱚ ᱟᱞᱮ ᱱᱩᱠᱩ ᱚᱠᱚᱭ ᱠᱚᱞᱮᱡᱽ ᱨᱮᱠᱚ ᱮᱰᱢᱤᱥᱚᱱᱚᱜ ᱠᱟᱱ, ᱱᱚᱣᱟ ᱢᱮᱨᱤᱴ ᱞᱤᱥᱴ ᱧᱮᱞ ᱠᱟᱛᱮ ᱜᱮ ᱱᱩᱠᱩ ᱪᱮᱛᱟᱱ ᱨᱮ ᱟᱞᱮ ᱞᱮ ᱪᱷᱩᱴᱟᱹᱣ ᱠᱟᱱᱟ, ᱚᱠᱟ ᱫᱚ ᱯᱷᱮᱠ ᱮᱥᱴᱤ ᱵᱟᱵᱚᱫ ᱛᱮ, ᱡᱟᱛᱮ ᱟᱞᱚ ᱠᱚ ᱵᱚᱞᱚᱜ ᱛᱟᱭᱱᱚᱢ ᱫᱟᱨᱟᱢ, ᱚᱱᱟ ᱠᱷᱟᱹᱛᱤᱨ ᱛᱮ ᱞᱟᱹᱲᱦᱟᱹᱭ ᱞᱟᱹᱜᱤᱫ ᱞᱮ ᱥᱮᱴᱮᱨ ᱠᱟᱱᱟ᱾ ᱟᱨ ᱱᱚᱣᱟ ᱞᱟᱹᱲᱦᱟᱹᱭ ᱨᱮ ᱡᱟᱛᱮ ᱥᱚᱯᱷᱚᱞ ᱦᱩᱭᱩᱜ ᱛᱟᱞᱮ, ᱱᱤᱭᱟᱹ ᱞᱟᱹᱜᱤᱫ ᱡᱚᱛᱚ ᱠᱚᱴᱷᱮᱱ ᱢᱟᱱᱮ ᱟᱥ ᱵᱷᱚᱨᱥᱟ ᱞᱮ ᱫᱚᱦᱚᱭᱮᱫᱟ᱾ ᱟᱨ ᱡᱟᱛᱮ ᱱᱤᱭᱟᱹ ᱞᱟᱹᱲᱦᱟᱹᱭ ᱨᱮ ᱡᱟᱛᱮ ᱞᱮ ᱥᱚᱯᱷᱚᱞᱚᱜ, ᱥᱚᱯᱷᱚᱞᱚᱜ ᱛᱮ ᱱᱩᱠᱩ ᱫᱤᱠᱩ ᱠᱚ ᱚᱠᱚᱭ ᱠᱚ ᱯᱷᱮᱠ ᱮᱥᱴᱤ ᱠᱚ ᱱᱚᱝᱠᱟ ᱠᱚ ᱵᱚᱞᱚᱜ ᱠᱟᱱᱟ, ᱱᱩᱠᱩ ᱡᱟᱛᱮ ᱟᱞᱚ ᱠᱚ ᱵᱚᱞᱚ ᱫᱟᱲᱮᱭᱟᱜ, ᱱᱤᱭᱟᱹ ᱢᱤᱫᱴᱟᱝ ᱵᱚᱱ ᱮᱢᱟᱣᱟᱠᱚᱣᱟ᱾ ᱟᱨ ᱥᱮ ᱦᱩᱭᱩᱜ ᱠᱟᱱᱟ, ᱚᱠᱟ ᱫᱚ ᱵᱷᱤᱛᱨᱤ ᱨᱮᱞᱮ ᱵᱚᱞᱚ ᱞᱮᱱᱟ, ᱥᱮᱨ ᱥᱟᱛᱮ ᱞᱮ ᱧᱟᱯᱟᱢ ᱮᱱᱟ᱾ ᱛᱚ ᱥᱮᱨ ᱤᱱᱟᱹ ᱠᱟᱛᱷᱟ ᱜᱮᱭ ᱨᱚᱲ ᱮᱫᱟ ᱡᱮ ᱦᱩᱭᱩᱜ ᱠᱟᱱᱟ, ᱟᱞᱮ ᱟᱯᱮ ᱥᱟᱶᱛᱮ ᱢᱮᱱᱟᱜ ᱞᱮᱭᱟ, ᱟᱯᱮ ᱡᱟ ᱯᱨᱚᱥᱟᱥᱚᱱᱤᱠ ᱵᱷᱟᱵᱮ ᱚᱠᱟᱴᱟᱜ ᱯᱚᱫᱚᱠᱷᱮᱯ ᱠᱚ ᱦᱟᱛᱟ, ᱚᱱᱟᱜᱮ ᱢᱚᱡᱟ᱾ ᱱᱤᱭᱟᱹ ᱢᱮᱱ ᱠᱟᱛᱮ ᱜᱮ ᱢᱩᱪᱟᱹᱫ ᱮᱫᱟ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.